ᱛᱟᱦᱞᱮ ᱵᱤᱱᱮᱥᱚᱨ ᱵᱟᱹᱵᱩ, ᱢᱟ ᱯᱳᱭᱞᱳ ᱛᱮ ᱤᱧ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱢᱟᱱᱚᱛ ᱡᱚᱦᱟᱨ᱾ ᱦᱮᱸ, ᱟᱫᱚ ᱛᱮᱦᱮᱧ ᱢᱟ ᱢᱤᱫᱴᱮᱱ ᱰᱮᱴ ᱦᱟᱸᱜ ᱞᱟᱝ ᱜᱤᱰᱤ ᱞᱮᱫᱟ, ᱦᱮᱸ, ᱡᱮ ᱟᱸᱡᱚᱢ ᱵᱟᱲᱟ ᱤᱭᱩᱴᱩᱵᱽ ᱠᱚᱨᱮ ᱜᱮ, ᱦᱮᱸ, ᱟᱫᱚ ᱤᱭᱩᱴᱩᱵᱽ ᱨᱮᱱᱟᱜ ᱫᱚ ᱤᱭᱩᱴᱩᱵᱽ ᱛᱮᱜᱮ ᱞᱟᱝ ᱠᱟᱹᱢᱤ ᱠᱟᱜᱼᱟ᱾ ᱦᱮᱸ, ᱟᱫᱚ ᱠᱷᱟᱱ ᱫᱚ ᱦᱟᱸᱜ ᱞᱟᱝ ᱠᱟᱹᱢᱤ ᱠᱟᱜ ᱠᱷᱟᱱ ᱫᱚ ᱟᱫᱚ ᱞᱟᱝ ᱦᱚᱲ ᱦᱟᱸᱜ ᱤᱭᱩᱴᱩᱵᱽ ᱠᱚᱨᱮ ᱜᱮ ᱞᱟᱝ ᱫᱚᱢᱮ ᱞᱟᱝ ᱧᱮᱞ ᱵᱟᱲᱟ ᱟᱠᱟᱫᱟ ᱡᱮ ᱫᱚᱢᱮ ᱠᱚ ᱵᱟᱲᱚᱜ ᱠᱟᱱᱟ, ᱤᱧ ᱦᱚᱧ ᱢᱮᱱᱟ ᱤᱧ ᱠᱚ ᱵᱟᱲ ᱠᱟᱹᱫᱤᱧᱟ, ᱟᱢ ᱦᱚᱸᱢ ᱢᱮᱱᱟ, ᱟᱢ ᱦᱚᱸᱢ ᱢᱮᱱᱟ ᱤᱧ ᱠᱚ ᱵᱟᱲ ᱠᱟᱹᱫᱤᱧᱟ, ᱦᱟᱹᱱᱤ ᱦᱚᱸᱭ ᱢᱮᱱᱫᱟ᱾ ᱛᱚ ᱛᱮᱦᱮᱧ ᱢᱟ ᱦᱟᱸᱜ ᱞᱟᱝ ᱰᱮᱴ ᱞᱮᱫᱟ ᱦᱟᱸᱜ, ᱛᱤᱱᱟᱹᱜ ᱛᱟᱹᱨᱤᱠᱷ ᱨᱮ ᱟᱲᱟᱜ ᱦᱩᱭ ᱠᱟᱱᱟ ᱦᱟᱸᱜ, ᱦᱩᱭᱮᱱ ᱜᱮᱭᱟ ᱥᱚᱯᱛᱟᱦᱚ ᱠᱷᱟᱱ ᱫᱚ᱾ ᱦᱮᱸ, ᱟᱫᱚ ᱦᱚᱲ ᱢᱟ ᱢᱤᱫᱴᱮᱱ ᱦᱚᱸ ᱵᱟᱠᱚ ᱦᱮᱡ ᱞᱮᱱᱟ, ᱛᱟᱨ ᱢᱟᱱᱮ ᱵᱟᱠᱚ ᱵᱟᱲ ᱟᱠᱟᱫ ᱠᱚᱣᱟ ᱡᱟᱹᱱᱤᱡ ᱠᱷᱟᱡ ᱫᱚ᱾ ᱟᱫᱚ ᱢᱤᱫᱴᱮᱱ ᱦᱮᱡ ᱞᱮᱱᱟ, ᱢᱤᱫᱴᱟᱝ ᱢᱟᱢᱚᱲᱟ ᱨᱮᱱ ᱪᱤᱞᱤ ᱧᱩᱛᱩᱢ ᱛᱟᱭ, ᱩᱱᱤ ᱫᱚ ᱥᱳᱭ ᱵᱟᱲᱟ ᱦᱚᱴᱚ ᱠᱟᱫᱟ᱾ ᱟᱫᱚᱧ ᱢᱮᱛᱟᱭ ᱠᱟᱱᱟ, "ᱛᱟᱦᱞᱮ ᱵᱷᱤᱡᱤᱴᱚᱨ ᱨᱤᱢᱟᱨᱠᱥ ᱨᱮ ᱠᱚᱢᱮᱱᱴ ᱵᱟᱲᱟ ᱦᱚᱴᱚ ᱠᱟᱜ ᱢᱮ᱾" ᱟᱫᱚ ᱠᱚᱢᱮᱱᱴ ᱫᱚ ᱵᱟᱭ ᱚᱞ ᱫᱟᱲᱮᱭᱟᱫᱟ᱾ ᱤᱱᱟᱹᱜᱮ ᱞᱟᱹᱭ ᱠᱮᱫᱟᱭ, ᱢᱮᱱᱫᱟ, "ᱟᱯᱮ ᱟᱹᱜᱩᱣᱟᱹᱱ ᱠᱚ ᱯᱮ ᱴᱷᱤᱠ ᱞᱮᱱᱠᱷᱟᱱ ᱫᱚ ᱚᱱᱟᱜᱮ ᱴᱷᱤᱠᱚᱜᱼᱟ᱾" ᱦᱮᱸ, ᱟᱫᱚᱧ ᱢᱮᱱᱫᱟ, ᱟᱹᱜᱩᱣᱟᱹᱱ ᱦᱚᱸ, ᱧᱮᱞ ᱢᱮ, ᱟᱹᱜᱩᱣᱟᱹᱱ ᱦᱚᱸ ᱡᱩᱫᱤ ᱥᱟᱹᱨᱤᱭᱟᱜ ᱞᱮ ᱮᱲᱮᱭᱟ, ᱛᱟᱦᱞᱮ ᱚᱱᱟ ᱦᱚᱸ ᱮᱲᱮ ᱫᱷᱚᱨᱚᱢ ᱥᱮᱫ ᱜᱮ ᱪᱟᱞᱟᱜᱼᱟ ᱥᱮ᱾ ᱟᱫᱚ ᱱᱚᱜᱼᱚᱭ ᱡᱮ ᱞᱟᱝ ᱟᱲᱟᱜ ᱵᱟᱲᱟ ᱠᱮᱫᱟ, ᱵᱟᱝᱢᱟ ᱤᱭᱩᱴᱩᱵᱽ ᱠᱚᱨᱮᱱᱟᱜ ᱧᱮᱞ ᱠᱟᱛᱮ ᱜᱮ ᱡᱮ ᱫᱚᱢᱮ ᱠᱚ ᱵᱟᱲ ᱦᱚᱪᱚᱜ ᱠᱟᱱᱟ᱾ ᱦᱮᱸ, ᱚᱱᱟ ᱞᱮᱠᱟᱛᱮ ᱵᱟᱲ ᱦᱚᱲ ᱢᱟ ᱢᱤᱫᱴᱤᱡ ᱦᱚᱸ ᱵᱟᱞᱟᱝ ᱧᱟᱢ ᱞᱮᱫ ᱠᱚ᱾ ᱟᱫᱚ ᱱᱚᱣᱟ ᱤᱫᱤ ᱠᱟᱛᱮ ᱪᱮᱫ ᱠᱚᱢ ᱞᱟᱹᱭ ᱛᱟᱞᱟᱝᱟ, ᱱᱚᱣᱟ ᱦᱚᱸᱞᱟᱝ ᱟᱲᱟᱜᱟ᱾ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ, ᱥᱟᱶᱛᱮ ᱫᱷᱟᱹᱨᱛᱤ ᱡᱟᱠᱟᱛ ᱨᱮᱱ ᱵᱚᱸᱜᱟ ᱵᱩᱨᱩ ᱡᱚᱛᱚ ᱠᱚᱴᱷᱮᱱ ᱜᱮ ᱚᱛ ᱡᱟᱯᱟᱜ ᱡᱚᱦᱟᱨ᱾ ᱟᱫᱚ ᱱᱚᱣᱟ ᱠᱟᱱᱟ ᱠᱟᱛᱷᱟ ᱫᱚ, ᱫᱷᱟᱹᱨᱛᱤ ᱨᱮ ᱡᱟᱦᱟᱸ ᱛᱤᱱᱟᱹᱜ ᱢᱟᱹᱱᱢᱤ ᱢᱮᱱᱟᱜ ᱵᱚᱱᱟ, ᱟᱫᱚ ᱵᱟᱲ ᱫᱚᱠᱚ ᱞᱟᱹᱭᱮᱜᱼᱟ, ᱱᱚᱣᱟ ᱤᱭᱩᱴᱩᱵᱽ ᱛᱟᱞᱟ ᱛᱮᱫᱚ ᱟᱭᱢᱟ ᱜᱮ ᱧᱮᱞ ᱦᱩᱭ ᱠᱟᱱᱟ᱾ ᱟᱫᱚ ᱱᱚᱰᱮ ᱱᱚᱣᱟ ᱵᱟᱰᱟᱭᱚᱜ ᱠᱟᱱᱟ, ᱡᱟᱦᱟᱸᱭ ᱠᱚ ᱵᱟᱲ ᱦᱚᱪᱚ ᱠᱟᱱᱟ, ᱱᱩᱠᱩ ᱦᱚᱸ ᱮᱠᱪᱩᱭᱮᱞᱤ ᱥᱟᱶᱛᱟ ᱤᱫᱤ ᱠᱟᱛᱮ ᱨᱮᱱᱟᱜ ᱜᱚᱵᱮᱥᱚᱱᱟ ᱵᱟᱹᱱᱩᱜ ᱛᱟᱠᱚᱣᱟ᱾ ᱥᱟᱶᱛᱟ ᱪᱮᱫ ᱠᱟᱱᱟ, ᱚᱱᱟ ᱫᱚ ᱵᱟᱠᱚ ᱵᱟᱲᱟᱭᱟ᱾ ᱥᱟᱶᱛᱟ ᱛᱤᱢᱤᱱ ᱥᱟᱺᱜᱤᱧ ᱨᱮ ᱪᱮᱫ ᱞᱮᱠᱟ ᱠᱚ ᱵᱟᱹᱜᱤ ᱦᱚᱴᱚ ᱠᱟᱜᱼᱟ, ᱪᱮᱫ ᱞᱮᱠᱟ ᱛᱟᱦᱮᱸ ᱠᱟᱱᱟ, ᱚᱱᱟ ᱯᱟᱸᱡᱟ ᱨᱮᱱᱟᱜ ᱵᱟᱠᱚ ᱠᱩᱨᱩᱢᱩᱴᱩ ᱠᱟᱫᱟ᱾ ᱛᱟᱦᱞᱮ ᱱᱚᱰᱮ ᱢᱤᱫᱴᱮᱱ ᱠᱩᱠᱞᱤ, ᱛᱟᱦᱞᱮ ᱵᱟᱝ ᱵᱟᱲᱟᱭ ᱯᱟᱪᱮᱫ ᱛᱮᱜᱮ ᱦᱚᱭᱛᱳ ᱩᱱᱠᱩ ᱵᱟᱲᱟᱭ ᱦᱚᱪᱚ ᱞᱟᱹᱜᱤᱫ ᱠᱚ ᱨᱤᱠᱟᱹ ᱞᱮᱫᱟ, ᱟᱨ ᱵᱟᱝ ᱵᱟᱲᱟᱭ ᱠᱷᱟᱹᱛᱤᱨ ᱜᱮ ᱩᱱᱤ ᱵᱟᱭ ᱵᱟᱲᱟᱭ, ᱵᱟᱲᱟᱭ ᱦᱚᱸ ᱵᱟᱭ ᱵᱟᱲᱟᱭᱟ ᱟᱨ ᱟᱭᱟᱜ ᱵᱟᱲᱟᱭ ᱦᱚᱸ ᱵᱟᱭ ᱥᱮᱭᱟᱨᱟ᱾ ᱯᱟᱪᱷᱮ ᱚᱱᱟ ᱛᱮᱜᱮ ᱩᱱᱤ ᱫᱚ ᱟᱡ ᱛᱮᱜᱮ ᱢᱤᱫ ᱫᱷᱟᱨᱮ ᱠᱟᱱᱟ ᱟᱨᱮ ᱞᱟᱹᱭᱫᱟ, ᱢᱮᱱᱫᱟᱭ, ᱢᱟᱱᱮ ᱤᱭᱩᱴᱩᱵᱽ ᱨᱮ ᱡᱟᱦᱟᱸᱭ ᱠᱚ ᱞᱟᱹᱭᱟ, ᱟᱨ ᱠᱚ ᱞᱟᱹᱭᱫᱟ, "ᱤᱧ ᱫᱚᱠᱚ ᱵᱟᱲ ᱠᱟᱫᱤᱧᱟ, ᱩᱢᱩᱠ ᱛᱩᱥᱩᱠ", ᱯᱟᱪᱮᱫ ᱱᱚᱝᱠᱟ ᱦᱚᱸ ᱠᱟᱱ᱾ ᱟᱫᱚ ᱧᱮᱞ ᱢᱮ, ᱱᱚᱣᱟ ᱫᱚ ᱢᱤᱫᱴᱮᱱ ᱟᱠᱚᱣᱟᱜ, ᱚᱱᱟ ᱫᱚ ᱜᱟᱭᱮᱨ ᱡᱳᱨ ᱠᱟᱱᱟ, ᱟᱠᱚᱣᱟᱜ ᱥᱟᱢᱟᱡᱤᱠ ᱡᱳᱨ ᱫᱚ ᱵᱟᱝ᱾ ᱥᱟᱢᱟᱡᱤᱠ ᱡᱳᱨ ᱠᱷᱟᱱ ᱫᱚ ᱪᱮᱫᱟᱜ ᱤᱭᱩᱴᱩᱵᱽ ᱨᱮ ᱟᱢ ᱦᱚᱸᱠᱚ ᱯᱷᱳᱱ ᱟᱠᱟᱫ ᱢᱮᱭᱟ, ᱦᱮᱸ᱾ ᱢᱤᱫ ᱵᱟᱨ ᱦᱚᱲ ᱠᱚ ᱯᱷᱳᱱ ᱟᱠᱟᱫ ᱢᱮ ᱛᱟᱞᱟᱝᱟ, ᱦᱮᱸ, ᱦᱮᱸ᱾ ᱦᱮᱸ ᱥᱮ? ᱡᱟᱦᱟᱸ ᱩᱰᱟᱹᱝ ᱠᱚ ᱯᱷᱳᱱ ᱟᱠᱟᱫ ᱢᱮ ᱛᱟᱞᱟᱝᱟ, ᱩᱱᱠᱩ ᱫᱚᱠᱚ ᱥᱮᱴᱮᱨ ᱠᱚᱜᱼᱟ᱾ ᱦᱮᱸ, ᱦᱮᱸ᱾ ᱡᱩᱫᱤ ᱟᱞᱟᱝ ᱵᱟᱞᱟᱝ ᱵᱟᱲᱟᱭᱟ ᱥᱟᱢᱟᱡᱤᱠ ᱨᱮᱱᱟᱜ ᱯᱨᱚᱛᱷᱟ, ᱦᱮᱸ, ᱦᱮᱸ᱾ ᱵᱟᱰᱟᱭ ᱫᱟᱲᱮᱭᱟᱜ ᱠᱮᱭᱟ ᱞᱟᱝ᱾ ᱦᱮᱸ᱾ ᱛᱩᱱᱠᱷᱤ ᱛᱚᱞᱟᱥ ᱞᱟᱝ ᱦᱟᱛᱟᱣ ᱫᱟᱲᱮᱭᱟᱜ ᱠᱮᱭᱟ, ᱟᱨᱚ ᱞᱟᱝ ᱞᱟᱦᱟ ᱫᱟᱲᱮᱭᱟᱜ ᱠᱮᱭᱟ᱾ ᱦᱮᱸ, ᱦᱮᱸ᱾ ᱢᱮᱱᱠᱷᱟᱱ ᱞᱟᱦᱟ ᱥᱮᱱᱟᱜ ᱦᱚᱨ ᱫᱚ ᱩᱠᱩᱨ? ᱦᱮᱸ᱾ ᱛᱮᱦᱮᱧ ᱢᱩᱲ ᱡᱚᱝᱜᱚᱞᱯᱩᱨ ᱠᱚ ᱵᱟᱲ ᱠᱮᱫ ᱠᱚᱣᱟ, ᱦᱟᱱᱮ ᱟᱹᱰᱤ ᱥᱮᱨᱢᱟ ᱟᱸᱡᱚᱢ ᱞᱮᱱᱟ᱾ ᱦᱮᱸ, ᱦᱮᱸ, ᱦᱮᱸ᱾ ᱦᱮᱸ ᱥᱮ? ᱦᱮᱸ, ᱢᱩᱲ ᱡᱚᱝᱜᱚᱞᱯᱩᱨ᱾ ᱦᱳᱭ᱾ ᱩᱱᱠᱩ ᱦᱚᱸ ᱩᱠᱩᱨ ᱠᱚ, ᱠᱳᱱᱳ ᱤᱭᱟᱹ ᱵᱟᱹᱱᱩᱜ ᱛᱟᱠᱚᱣᱟ᱾ ᱛᱟᱦᱞᱮ ᱵᱟᱠᱚ ᱵᱟᱲ ᱟᱠᱟᱫ ᱠᱚᱣᱟ? ᱵᱟᱝ, ᱮᱠᱫᱚᱢ ᱵᱟᱝ᱾ ᱱᱚᱣᱟ ᱥᱟᱢᱟᱡᱤᱠ ᱵᱟᱲ ᱦᱚᱪᱚ ᱞᱮᱱᱠᱷᱟᱱ ᱫᱚ ᱛᱮᱦᱮᱧ ᱛᱚ ᱩᱱᱠᱩ ᱦᱚᱲ ᱞᱟᱹᱜᱤᱫ ᱜᱮ ᱱᱚᱰᱮ ᱢᱤᱫᱴᱤᱡ ᱤᱱᱴᱟᱨᱱᱮᱥᱱᱟᱞ, ᱱᱚᱣᱟ ᱫᱚ ᱥᱩᱫᱷᱩ ᱵᱟᱱᱫᱟᱱ ᱵᱚᱞᱚ ᱢᱚᱛᱚ ᱫᱚ ᱵᱟᱝ ᱠᱟᱱᱟ, ᱜᱚᱴᱟ ᱵᱤᱥᱥᱚ ᱨᱮᱱᱟᱜ ᱞᱟᱝ ᱪᱤᱱᱛᱟᱹ ᱵᱷᱟᱵᱽᱱᱟ ᱟᱠᱟᱫᱟ᱾ ᱛᱚ ᱵᱤᱥᱥᱚ ᱨᱮ ᱢᱤᱫᱴᱮᱱ ᱦᱚᱸ ᱵᱟᱲ ᱦᱚᱲ ᱵᱟᱞᱟᱝ ᱧᱟᱢ ᱞᱮᱫ ᱠᱚᱣᱟ, ᱤᱭᱩᱴᱩᱵᱽ ᱨᱮᱜᱮ ᱠᱚ ᱵᱟᱲᱚᱜ ᱠᱟᱱᱟ᱾ ᱟᱫᱚ ᱱᱤᱛᱚᱜ ᱱᱤᱝᱠᱟᱹᱱ ᱠᱟᱱᱟ ᱠᱟᱛᱷᱟ ᱫᱚ, ᱛᱮᱦᱮᱧ ᱦᱚᱭᱛᱳ ᱟᱞᱟᱝ ᱜᱮᱠᱚ ᱵᱟᱲ ᱟᱠᱟᱫ ᱞᱟᱝᱟ, ᱟᱞᱟᱝ ᱜᱮ ᱟᱹᱛᱩ ᱢᱟᱹᱡᱷᱤ ᱦᱚᱭᱛᱳᱭ ᱨᱟᱹᱜᱤ ᱟᱠᱟᱫ ᱞᱟᱝᱟ, ᱠᱤᱱᱛᱩ ᱫᱷᱟᱹᱨᱛᱤ ᱨᱮ ᱡᱟᱦᱟᱸ ᱛᱤᱱᱟᱹᱜ ᱢᱟᱹᱱᱢᱤ ᱢᱮᱱᱟᱜ ᱠᱚᱣᱟ, ᱩᱱᱠᱩ ᱫᱚ ᱢᱟᱹᱡᱷᱤ ᱟᱣᱛᱟ ᱨᱮᱜᱮ ᱢᱮᱱᱟᱜ ᱠᱚᱣᱟ᱾ ᱦᱮᱸ᱾ ᱟᱨ ᱩᱱᱠᱩ ᱫᱚ ᱠᱷᱟᱹᱞᱤ ᱜᱮ ᱱᱚᱣᱟ ᱫᱚ ᱤᱱᱴᱟᱨᱵᱷᱤᱭᱩ ᱠᱚ ᱜᱤᱰᱤᱭᱮᱫᱼᱟ ᱡᱮ ᱵᱟᱲ ᱯᱟᱦᱴᱟ ᱦᱚᱲ ᱞᱟᱹᱭ ᱞᱮᱠᱷᱟᱱ ᱪᱮᱫ ᱠᱚ ᱞᱟᱹᱭᱟ᱾ ᱦᱮᱸ᱾ ᱱᱚᱣᱟ ᱫᱚ ᱢᱟᱱᱮ ᱯᱚᱨᱤᱠᱠᱷᱟ ᱡᱟᱦᱟᱸ ᱵᱚᱱ ᱢᱮᱛᱟᱜ ᱠᱟᱱᱟ ᱥᱮ, ᱤᱱᱴᱟᱨᱵᱷᱤᱭᱩ ᱞᱟᱹᱜᱤᱫ ᱛᱮᱜᱮ ᱱᱚᱣᱟ ᱤᱭᱩᱴᱩᱵᱽ ᱠᱚ ᱮᱢ ᱟᱠᱟᱫᱟ ᱡᱮ, ᱦᱮᱸ, ᱪᱚᱞᱚ ᱤᱧ ᱠᱚ ᱵᱟᱲ ᱠᱤᱫᱤᱧᱟ, ᱦᱟᱹᱱᱤ ᱞᱟᱹᱭᱟ ᱤᱧ ᱠᱚ ᱵᱟᱲ ᱠᱤᱫᱤᱧᱟ, ᱦᱮᱸ, ᱱᱩᱭ ᱠᱚ ᱞᱟᱹᱭᱫᱟ ᱤᱧ ᱠᱚ ᱡᱚᱢ ᱡᱟᱹᱛᱤ ᱠᱤᱫᱤᱧᱟ᱾ ᱦᱮᱸ᱾ ᱢᱮᱱᱠᱷᱟᱱ ᱚᱱᱟ ᱠᱚᱫᱚ ᱪᱮᱫ ᱦᱚᱸ ᱵᱟᱝ ᱠᱟᱱᱟ᱾ ᱟᱪᱪᱷᱟ, ᱟᱪᱪᱷᱟ᱾ ᱚᱱᱟ ᱠᱚᱫᱚ ᱥᱟᱱᱛᱟᱲ ᱥᱟᱶᱛᱟ ᱨᱮᱱᱟᱜ ᱡᱟᱦᱟᱸ ᱢᱟᱹᱱ ᱫᱚᱨᱠᱟᱨᱚᱜᱼᱟ, ᱚᱱᱟ ᱢᱟᱹᱱ ᱦᱟᱹᱴᱤᱧ ᱞᱟᱹᱜᱤᱫ ᱛᱮ᱾ ᱦᱮᱸ᱾ ᱱᱚᱣᱟ ᱫᱚ ᱢᱟᱹᱱ ᱦᱟᱹᱴᱤᱧ ᱞᱟᱹᱜᱤᱫ ᱛᱮ ᱡᱮ ᱥᱟᱱᱛᱟᱲ ᱥᱟᱶᱛᱟ ᱟᱞᱚ ᱛᱟᱦᱮᱱ ᱢᱟ, ᱩᱱᱠᱩᱣᱟᱜ ᱢᱚᱱᱳᱵᱷᱟᱵ ᱫᱚ ᱦᱩᱭᱩᱜ ᱠᱟᱱ ᱛᱟᱠᱚᱣᱟ ᱡᱮᱢᱚᱱ ᱦᱤᱱᱫᱩ, ᱢᱩᱥᱞᱤᱢ, ᱠᱷᱨᱤᱥᱴᱟᱱ, ᱡᱚᱭᱱᱚ, ᱱᱩᱠᱩ ᱡᱮ ᱟᱫᱟᱨᱥ ᱟᱭᱢᱟ ᱫᱷᱚᱨᱚᱢ ᱦᱚᱲ ᱢᱮᱱᱟᱜ ᱠᱚᱣᱟ ᱥᱮ, ᱩᱱᱠᱩᱣᱟᱜ ᱨᱟᱡᱽ ᱛᱟᱭᱚᱢ ᱨᱮᱜᱮ ᱛᱟᱦᱮᱸ ᱫᱚᱨᱠᱟᱨ᱾ ᱟᱪᱪᱷᱟ᱾ ᱚᱱᱟ ᱩᱭᱦᱟᱹᱨ ᱠᱟᱱ᱾ ᱦᱮᱸ᱾ ᱪᱮᱫᱟᱜ ᱟᱞᱟᱝ ᱫᱚ ᱥᱟᱹᱨᱤ ᱫᱷᱚᱨᱚᱢ ᱞᱮᱠᱟᱛᱮ ᱵᱟᱧᱪᱟᱜ ᱞᱟᱹᱜᱤᱫ ᱞᱟᱝ ᱞᱟᱹᱭ ᱠᱟᱫᱟ᱾ ᱱᱚᱰᱮ ᱟᱞᱟᱝ ᱵᱟᱞᱟᱝ ᱞᱟᱹᱭ ᱠᱟᱫᱟ ᱥᱟᱹᱨᱤ ᱫᱷᱚᱨᱚᱢ ᱨᱮ ᱥᱟᱱᱛᱟᱲ ᱥᱩᱢᱩᱝ ᱜᱮᱵᱚᱱ ᱛᱟᱦᱮᱱᱟ, ᱦᱮᱸ, ᱥᱮ ᱚᱞ ᱟᱹᱫᱤᱵᱟᱹᱥᱤ ᱵᱚᱱ ᱛᱟᱦᱮᱱᱟ, ᱦᱮᱸ, ᱥᱮ ᱚᱞ ᱤᱱᱰᱤᱭᱟᱱ ᱡᱚᱛᱚ ᱦᱚᱲ ᱜᱮᱠᱚ ᱢᱟᱱᱟᱣ ᱫᱟᱲᱮᱭᱟᱜᱼᱟ, ᱱᱚᱣᱟ ᱫᱚ ᱟᱞᱟᱝ ᱵᱟᱞᱟᱝ ᱞᱟᱹᱭ ᱠᱟᱫᱟ᱾ ᱵᱟᱝ᱾ ᱦᱮᱸ? ᱦᱮᱸ, ᱦᱮᱸ᱾ ᱟᱞᱟᱝᱟᱜ ᱩᱭᱦᱟᱹᱨ ᱫᱚ ᱠᱟᱱᱟ ᱥᱟᱹᱨᱤ ᱫᱷᱚᱨᱚᱢ᱾ ᱦᱮᱸ, ᱦᱮᱸ᱾ ᱥᱟᱱᱛᱟᱲ ᱥᱩᱢᱩᱝ ᱠᱟᱛᱷᱟ ᱫᱚ ᱵᱟᱞᱟᱝ ᱞᱟᱹᱭ ᱠᱟᱫᱟ᱾ ᱵᱟᱝ᱾ ᱦᱮᱸ? ᱦᱮᱸ᱾ ᱛᱟᱦᱞᱮ ᱥᱟᱹᱨᱤ ᱫᱷᱚᱨᱚᱢ ᱞᱮᱠᱟᱛᱮ ᱡᱟᱦᱟᱸᱭ ᱠᱚ ᱥᱟᱹᱨᱤ ᱫᱷᱚᱨᱚᱢ ᱟᱹᱨᱤ ᱞᱮᱠᱟᱛᱮ ᱢᱟᱹᱡᱷᱤ ᱢᱟᱯᱟᱡᱷᱤ ᱠᱷᱚᱱ ᱟᱵᱚ ᱠᱚ ᱪᱷᱩᱰᱟᱹᱨᱮᱫ ᱵᱚᱱᱟ, ᱫᱮᱞᱟᱝ ᱵᱚᱱ ᱢᱤᱫ ᱫᱷᱟᱣ ᱵᱚᱱ ᱫᱩᱲᱩᱵ ᱧᱟᱯᱟᱢ ᱢᱟ᱾ ᱦᱮᱸ, ᱦᱮᱸ, ᱦᱮᱸ᱾ ᱟᱨ ᱪᱮᱫᱟᱜ ᱠᱚ ᱪᱷᱩᱰᱟᱹᱨᱮᱫ ᱵᱚᱱᱟ, ᱪᱮᱫ ᱞᱟᱹᱜᱤᱫ ᱵᱚᱱ ᱪᱷᱩᱰᱟᱹᱨᱚᱜ ᱠᱟᱱᱟ, ᱛᱟᱛᱮ ᱟᱵᱚᱣᱟᱜ ᱫᱳᱥ ᱛᱟᱦᱮᱱ ᱠᱟᱱᱟ, ᱟᱵᱚ ᱢᱟᱹᱡᱷᱤ ᱠᱚᱴᱷᱮᱱ ᱚᱱᱟ ᱵᱚᱱ ᱚᱱᱩᱨᱳᱫᱷ ᱫᱟᱲᱮᱭᱟᱜᱼᱟ᱾ ᱦᱮᱸ, ᱦᱮᱸ, ᱦᱮᱸ᱾ ᱟᱵᱚ ᱵᱚᱱ ᱱᱮᱦᱚᱨ ᱫᱟᱲᱮᱭᱟᱜᱼᱟ ᱡᱮ, "ᱪᱚᱞᱚ ᱢᱟᱹᱡᱷᱤ ᱵᱟᱵᱟ, ᱟᱨ ᱱᱚᱣᱟ ᱫᱚ ᱟᱞᱮᱭᱟᱜ ᱜᱟᱹᱞᱛᱤ ᱛᱟᱦᱮᱸ ᱠᱟᱱᱟ, ᱪᱚᱞᱚ ᱚᱱᱟ ᱜᱟᱹᱞᱛᱤ ᱥᱚᱝᱥᱳᱫᱷᱚᱱ ᱠᱟᱛᱟ ᱞᱮᱯᱮ᱾ ᱦᱮᱸ, ᱴᱟᱠᱟ ᱯᱩᱭᱥᱟᱹ ᱫᱚ ᱵᱟᱞᱮ ᱮᱢᱚᱜᱼᱟ, ᱛᱚᱵᱮ ᱠᱟᱛᱷᱟ ᱛᱮᱜᱮ ᱥᱚᱝᱥᱳᱫᱷᱚᱱ ᱠᱟᱛᱟ ᱞᱮᱯᱮ᱾" ᱦᱮᱸ, ᱦᱮᱸ, ᱦᱮᱸ᱾ ᱱᱤᱭᱟᱹ ᱛᱮᱵᱚᱱ ᱟᱵᱫᱟᱨ ᱫᱟᱲᱮᱭᱟᱜ ᱜᱮᱭᱟ᱾ ᱦᱮᱸ, ᱦᱮᱸ᱾ ᱢᱮᱱᱠᱷᱟᱱ ᱵᱟᱹᱱᱩᱜ ᱠᱚᱣᱟ, ᱢᱟᱱᱮ ᱵᱟᱝ ᱠᱚ ᱦᱮᱡ ᱟᱠᱟᱱᱟ, ᱢᱟᱱᱮ ᱵᱟᱹᱱᱩᱜ ᱠᱚᱜᱮᱭᱟ᱾ ᱵᱟᱹᱱᱩᱜ ᱠᱚᱜᱮᱭᱟ᱾ ᱵᱟᱹᱱᱩᱜ ᱠᱚᱜᱮᱭᱟ᱾ ᱟᱫᱚ ᱤᱧ, ᱢᱟᱱᱮ ᱤᱧ ᱦᱚᱸ ᱫᱚ ᱚᱱᱟ ᱥᱟᱹᱨᱤ ᱯᱟᱸᱡᱟ ᱨᱮᱱ ᱥᱟᱱᱛᱟᱲ ᱛᱚ, ᱚᱣᱟᱨ ᱨᱮᱱᱟᱜ ᱥᱟᱱᱛᱟᱲᱟᱜ ᱥᱟᱹᱨᱤᱧ ᱯᱟᱸᱡᱟᱭᱮᱫ ᱛᱟᱵᱚᱱᱟ᱾ ᱟᱨ ᱟᱢ ᱥᱟᱶ ᱛᱮᱦᱚᱸ ᱡᱩᱫᱤ ᱟᱵᱚ ᱮᱞᱟᱠᱟ ᱠᱟᱱ ᱜᱮᱭᱟ ᱵᱚᱱ, ᱟᱫᱚ ᱱᱚᱣᱟ ᱤᱭᱩᱴᱩᱵᱽ ᱛᱮ ᱟᱞᱟᱝᱟᱜ ᱦᱚᱸ ᱯᱳᱭᱞᱳ ᱩᱯᱨᱩᱢ᱾ ᱟᱫᱚ ᱤᱧ ᱫᱚ ᱣᱟᱨᱞᱰ ᱱᱤᱭᱮ ᱜᱮ ᱥᱚᱵ ᱥᱚᱢᱚᱭ ᱪᱤᱱᱛᱟᱹᱭᱟ, ᱣᱟᱨᱞᱰ ᱨᱮ ᱥᱟᱱᱛᱟᱲ ᱪᱤᱠᱟᱹ ᱠᱟᱛᱮ ᱢᱤᱫᱴᱤᱡ ᱩᱢᱩᱞ ᱨᱮᱵᱚᱱ ᱛᱟᱦᱮᱱᱟ᱾ ᱥᱩᱫᱷᱩ ᱱᱚᱣᱟ ᱯᱚᱥᱪᱤᱢ ᱵᱟᱝᱞᱟ ᱢᱚᱛᱚ ᱫᱚ ᱵᱟᱝ᱾ ᱵᱟᱝ, ᱵᱟᱝ᱾ ᱟᱨ ᱵᱷᱟᱨᱚᱛ ᱢᱚᱛᱚ ᱦᱚᱸ ᱵᱟᱝ, ᱜᱚᱴᱟ ᱣᱟᱨᱞᱰ ᱨᱮ᱾ ᱦᱮᱸ᱾ ᱟᱫᱚ ᱚᱱᱟ ᱞᱮᱠᱟ ᱠᱟᱛᱮ ᱱᱚᱰᱮ ᱫᱚ ᱣᱟᱨᱞᱰ ᱨᱮᱱ ᱥᱟᱱᱛᱟᱲᱟᱜ ᱚᱠᱟ ᱠᱚᱨᱮ ᱵᱚᱱ ᱪᱤᱠᱟᱹᱜ ᱠᱟᱱᱟ, ᱵᱟᱝ ᱪᱤᱠᱟᱹᱜ ᱠᱟᱱᱟ, ᱢᱤᱫ ᱵᱟᱨ ᱫᱚ ᱯᱷᱳᱱ ᱵᱟᱲᱟ ᱟᱠᱟᱫᱤᱧ ᱜᱮᱭᱟ᱾ ᱦᱚᱭᱛᱳ ᱟᱞᱮ ᱞᱮ ᱵᱟᱲ ᱦᱚᱪᱚ ᱠᱟᱱᱟ ᱥᱮ ᱵᱟᱝ ᱵᱟᱲ ᱦᱚᱪᱚ ᱠᱟᱱᱟ᱾ ᱟᱫᱚ ᱛᱮᱦᱮᱧ ᱫᱚ ᱦᱤᱡᱩᱜ ᱦᱟᱹᱨᱤᱡ ᱛᱮ ᱡᱟᱦᱟᱸᱭ ᱠᱚᱠᱚ ᱯᱷᱳᱱ ᱵᱟᱲᱟᱭᱮᱫ ᱛᱟᱦᱮᱱᱟ ᱡᱮ ᱤᱧᱤᱧ ᱵᱟᱲ ᱦᱚᱪᱚ ᱠᱟᱱᱟ, ᱩᱱᱠᱩ ᱛᱮᱦᱮᱧ ᱫᱚ ᱵᱟᱲ ᱦᱚᱸ ᱵᱟᱭ ᱞᱟᱹᱭᱫᱟ ᱡᱮ ᱵᱟᱲ ᱠᱟᱹᱱᱟᱹᱧ ᱥᱮᱧ ᱪᱟᱞᱟᱜᱼᱟ ᱥᱮ ᱵᱟᱹᱧ ᱪᱟᱞᱟᱜᱼᱟ, ᱠᱟᱨᱚᱱ ᱫᱟᱠᱟ ᱛᱚ ᱤᱧ 50 ᱠᱮᱡᱤ ᱪᱟᱣᱞᱮᱧ ᱟᱹᱜᱩ ᱫᱚᱦᱚ ᱠᱟᱜᱼᱟ᱾ ᱫᱟᱠᱟ ᱦᱚᱸ ᱨᱮᱰᱤ ᱫᱚᱦᱚ ᱠᱟᱜ᱾ ᱚᱱᱟᱛᱮ ᱢᱤᱫ ᱫᱤᱱᱤᱧ ᱟᱲᱟᱜ ᱞᱮᱫᱟ ᱡᱮ ᱜᱩᱱᱛᱤ ᱮᱢ ᱯᱮ᱾ ᱦᱮᱸ, ᱚᱱᱟᱢ ᱟᱲᱟᱜ ᱠᱟᱫᱟ ᱥᱮ ᱜᱩᱱᱛᱤ ᱮᱢ ᱯᱮ? ᱦᱮᱸ, ᱜᱩᱱᱛᱤ᱾ ᱛᱚ ᱟᱢ ᱥᱮᱱ ᱠᱷᱚᱱ ᱦᱚᱸ ᱱᱚᱣᱟ ᱠᱚᱨᱮᱱ ᱦᱚᱸᱢ ᱞᱟᱹᱭ ᱵᱟᱲᱟ ᱠᱮᱫ ᱠᱚᱣᱟ ᱧᱩᱛᱩᱢ ᱵᱟᱠᱚ, ᱩᱱᱠᱩ ᱦᱚᱸ ᱡᱟᱹᱱᱤᱡ ᱵᱟᱠᱚ ᱵᱟᱲ ᱦᱚᱪᱚ ᱟᱠᱟᱱ ᱜᱮᱭᱟ᱾ ᱮᱠᱪᱩᱭᱮᱞᱤ ᱫᱚ ᱵᱟᱠᱚ ᱵᱟᱲ ᱦᱚᱪᱚ ᱟᱠᱟᱱ ᱜᱮᱭᱟ, ᱦᱮᱸ᱾ ᱥᱟᱶᱛᱟ ᱞᱮᱠᱟ ᱛᱮᱫᱚ᱾ ᱥᱟᱶᱛᱟ ᱞᱮᱠᱟ ᱛᱮᱫᱚ᱾ ᱢᱟᱱᱮ ᱥᱟᱹᱨᱤ ᱫᱷᱚᱨᱚᱢ ᱦᱚᱪᱚ ᱟᱠᱟᱱᱟ ᱠᱚ᱾ ᱥᱟᱹᱨᱤ ᱫᱷᱚᱨᱚᱢ ᱢᱮᱱᱛᱮ ᱫᱚ ᱩᱱᱠᱩ ᱫᱚ ᱟᱠᱚ ᱜᱮ ᱫᱷᱚᱨᱚᱢ ᱵᱟᱠᱚ ᱢᱟᱱᱟᱣᱟ᱾ ᱚ, ᱚᱱᱟ ᱛᱮᱜᱮ ᱥᱟᱹᱨᱤ ᱫᱷᱚᱨᱚᱢ ᱦᱚᱪᱚ ᱟᱠᱟᱱᱟ᱾ ᱦᱳᱭ᱾ ᱦᱳᱭ᱾ ᱚᱱᱟᱛᱮ ᱚᱠᱚᱭ ᱫᱚᱭ ᱢᱮᱛᱟᱭ ᱠᱟᱱᱟ, "ᱥᱟᱹᱨᱤ ᱫᱷᱚᱨᱚᱢ ᱨᱮ ᱥᱮᱞᱮᱫᱚᱜ ᱦᱩᱭᱩᱜ ᱛᱟᱢᱟ ᱵᱟᱹᱵᱩ, ᱫᱮᱱ ᱥᱤᱢ ᱯᱮᱭᱟ ᱟᱨ ᱪᱟᱣᱞᱮ ᱱᱩᱱᱟᱹᱜ, ᱡᱤᱞ ᱱᱩᱱᱟᱹᱜ᱾" ᱦᱮᱸ, ᱛᱟᱨ ᱢᱟᱱᱮ ᱵᱟᱭ ᱚᱱᱟ ᱠᱚᱫᱚ ᱵᱟᱝ ᱠᱟᱱᱟ᱾ ᱚᱱᱟ ᱠᱚᱫᱚ ᱵᱟᱝ ᱠᱟᱱᱟ, ᱩᱱᱤ ᱠᱷᱟᱹᱞᱤ ᱥᱟᱶᱛᱟᱭ ᱫᱩᱥᱟᱹᱣ ᱮᱫᱟᱭ᱾ ᱥᱟᱶᱛᱟ ᱫᱳᱥ, ᱥᱟᱶᱛᱟ ᱪᱮᱛᱟᱱ ᱨᱮ ᱫᱟᱭᱵᱚᱫᱽᱫᱷᱚᱛᱟᱭ ᱞᱟᱫᱮᱭᱮᱫᱟ᱾ ᱢᱟᱱᱮ ᱟᱡ ᱮ ᱞᱟᱫᱮᱭᱮᱫᱟ᱾ ᱟᱡ ᱮ ᱞᱟᱫᱮᱭᱮᱫᱟ᱾ ᱟᱨ ᱞᱟᱹᱭ ᱫᱟ ᱵᱟᱲ ᱠᱟᱹᱫᱤᱧᱟ᱾ ᱦᱳᱭ᱾ ᱡᱩᱫᱤ ᱵᱟᱲ ᱟᱠᱟᱫ ᱢᱮᱭᱟᱭ, ᱮᱱᱠᱷᱟᱱ ᱵᱟᱲ ᱟᱠᱟᱫ ᱞᱮᱠᱟᱛᱮ ᱡᱟᱦᱟᱸ ᱛᱤᱱᱟᱹᱜ ᱦᱚᱲ ᱛᱮᱦᱮᱧ ᱠᱚ ᱯᱷᱳᱱ ᱠᱮᱫᱟ, ᱦᱮᱸ, ᱦᱮᱸ᱾ ᱵᱟᱱᱫᱟᱱ ᱵᱞᱚᱠ ᱨᱮ ᱟᱨᱚ ᱢᱮᱱᱟᱜ ᱵᱚᱱᱟ, ᱟᱭᱢᱟ ᱜᱟᱱ ᱜᱮ ᱠᱚ ᱞᱟᱹᱭ ᱵᱟᱲᱟᱜ ᱠᱟᱱ ᱛᱟᱦᱮᱱᱟ᱾ ᱦᱮᱸ᱾ ᱡᱮᱢᱚᱱ ᱱᱟᱦᱟᱜ ᱱᱩᱠᱩ ᱵᱟᱲ ᱠᱚᱢᱤᱴᱤ ᱜᱮ ᱢᱤᱫᱴᱮᱱ ᱤᱭᱟᱹ ᱠᱚ ᱵᱮᱨᱮᱫ ᱠᱮᱫᱟ, ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱵᱮᱨᱮᱫ ᱠᱮᱫᱟ᱾ ᱟᱨᱚ ᱱᱟᱣᱟ? ᱱᱟᱣᱟ᱾ ᱚᱱᱟ ᱟᱨᱚ ᱪᱮᱫ, ᱚᱠᱟ ᱚᱱᱟ ᱦᱚᱸ ᱨᱮᱡᱤᱥᱴᱟᱨ, ᱢᱟᱱᱮ ᱨᱚᱵᱤᱱ ᱴᱩᱰᱩᱣᱟᱜ ᱢᱤᱫᱴᱮᱱ ᱜᱨᱩᱯ ᱠᱚ ᱵᱮᱨᱮᱫ ᱠᱮᱫᱟ᱾ ᱢᱮᱱᱠᱷᱟᱱ ᱩᱱᱠᱩᱣᱟᱜ ᱜᱨᱩᱯ ᱨᱮᱫᱚ ᱡᱟᱦᱟᱸ ᱛᱤᱱᱟᱹᱜ ᱵᱟᱲ ᱦᱚᱲ ᱢᱮᱱᱟᱜ ᱠᱚᱣᱟ, ᱩᱱᱠᱩ ᱜᱮ ᱠᱟᱛᱷᱟ ᱨᱮᱫᱚ ᱠᱚ ᱞᱟᱹᱭ ᱟᱹᱫᱤᱧ ᱛᱟᱦᱮᱱᱟ ᱡᱮ ᱟᱞᱮ ᱵᱟᱲ ᱦᱚᱪᱚ ᱟᱠᱟᱱ ᱦᱚᱲ ᱢᱤᱫᱴᱮᱱ ᱜᱨᱩᱯ ᱨᱮ ᱢᱮᱱᱟᱜ ᱞᱮᱭᱟ᱾ ᱦᱮᱸ᱾ ᱤᱧ ᱫᱤᱨᱜᱷᱚ ᱫᱤᱱ ᱠᱷᱚᱱᱤᱧ ᱠᱚᱭᱮᱜ ᱠᱚ ᱛᱟᱵᱚᱱᱟ, ᱫᱮᱱ ᱛᱟᱦᱚᱞᱮ ᱟᱯᱮᱭᱟᱜ ᱪᱮᱫ ᱠᱚ ᱠᱟᱱ ᱛᱟᱯᱮᱭᱟ? ᱵᱟᱭᱞᱚ ᱚᱰᱚᱠ ᱛᱟᱵᱚᱱ ᱯᱮ, ᱪᱮᱫ ᱪᱮᱫ ᱠᱚ ᱠᱟᱹᱢᱤ ᱦᱩᱭᱩᱜ ᱛᱟᱵᱚᱱᱟ, ᱛᱚᱵᱮ ᱟᱹᱱᱤᱡ ᱟᱵᱚᱣᱟᱜ ᱫᱷᱚᱨᱚᱢ ᱵᱟᱧᱪᱟᱜᱼᱟ᱾ ᱦᱮᱸ, ᱦᱮᱸ᱾ ᱩᱱ ᱥᱚᱢᱚᱭ ᱫᱚᱠᱚ ᱢᱮᱱᱫᱟ ᱟᱵᱚᱣᱟᱜ ᱫᱷᱚᱨᱚᱢ ᱫᱚ ᱟᱹᱫᱤᱵᱟᱹᱥᱤ ᱫᱷᱚᱨᱚᱢ᱾ ᱟᱫᱚ ᱚᱱᱟ ᱨᱮᱦᱚᱸ ᱛᱚ ᱵᱟᱭᱞᱚ ᱫᱚ ᱢᱮᱱᱟᱜ ᱜᱮᱭᱟ᱾ ᱦᱮᱸ, ᱟᱹᱫᱤᱵᱟᱹᱥᱤ ᱫᱚ ᱪᱮᱫ ᱪᱮᱫ ᱠᱚ ᱟᱛᱮ ᱟᱹᱫᱤᱵᱟᱹᱥᱤ ᱫᱷᱚᱨᱚᱢ, ᱚᱱᱟ ᱠᱚᱫᱚ ᱚᱱᱟ ᱨᱮᱦᱚᱸ ᱩᱫᱩᱜ ᱢᱮ᱾ ᱦᱳᱭ᱾ ᱦᱮᱸ᱾ ᱢᱮᱱᱠᱷᱟᱱ ᱛᱮᱦᱮᱧ ᱫᱤᱨᱜᱷᱚ ᱫᱤᱱ, ᱵᱚᱪᱷᱚᱨ ᱫᱤᱱ ᱦᱩᱭᱩᱜ ᱞᱟᱹᱜᱤᱫ ᱚᱱᱟ ᱨᱮᱱᱟᱜ ᱠᱳᱱᱳ ᱪᱮᱫ ᱥᱟᱹᱵᱩᱛ ᱜᱮ ᱵᱟᱹᱧ ᱧᱟᱢᱮᱫ ᱛᱟᱦᱮᱸᱫ᱾ ᱛᱟᱦᱚᱞᱮ ᱮᱱ ᱦᱤᱞᱳᱜ ᱡᱮ ᱯᱷᱳᱱ ᱛᱮᱢ ᱞᱟᱹᱭ ᱟᱹᱫᱤᱧᱟ ᱡᱮ ᱩᱱᱠᱩ ᱚᱠᱚᱭ ᱠᱚᱠᱚ ᱵᱟᱲ ᱦᱚᱪᱚ ᱠᱟᱱᱟ, ᱟᱢ ᱦᱚᱸᱢ ᱞᱟᱹᱭ ᱠᱮᱫᱟ, ᱤᱧ ᱦᱚᱸ, ᱧᱮᱞ ᱢᱮ, ᱤᱧ ᱦᱚᱸ ᱥᱟᱡᱟᱣ ᱠᱟᱛᱮᱧ ᱞᱟᱹᱭ ᱫᱟᱲᱮᱭᱟᱜᱼᱟ, ᱟᱢ ᱦᱚᱸᱢ ᱞᱟᱹᱭ ᱫᱟᱲᱮᱭᱟᱜᱼᱟ᱾ ᱠᱤᱱᱛᱩ ᱱᱚᱰᱮ ᱡᱩᱫᱤ ᱡᱚᱛᱚ ᱵᱟᱲ ᱠᱚᱣᱟᱜ ᱢᱤᱫᱴᱤᱡ ᱵᱚᱱ, ᱪᱮ ᱚᱱᱟ ᱰᱚᱠᱩᱢᱮᱱᱴᱥ ᱵᱚᱱ ᱟᱹᱜᱩᱭᱟ, ᱡᱮᱢᱚᱱ ᱤᱧᱟᱹᱜ ᱫᱚ ᱰᱚᱠᱩᱢᱮᱱᱴᱥ ᱢᱮᱱᱟᱜᱼᱟ ᱵᱟᱹᱵᱩ, ᱤᱧ ᱰᱚᱠᱩᱢᱮᱱᱴ ᱥᱟᱯᱮᱠᱠᱷᱚ ᱪᱷᱟᱲᱟ ᱠᱟᱛᱷᱟ ᱵᱟᱹᱧ ᱨᱚᱲᱟ᱾ ᱦᱮᱸ, ᱟᱫᱚ ᱛᱟᱦᱚᱞᱮ ᱮᱠᱷᱚᱱ ᱧᱩᱛᱩᱢ ᱠᱚᱦᱚᱸᱢ ᱞᱟᱹᱭ ᱵᱟᱲᱟ ᱠᱮᱫ ᱛᱟᱠᱚᱣᱟ᱾ ᱛᱚ ᱤᱧᱟᱹᱜ ᱫᱚ ᱫᱩᱱᱤᱭᱟᱹ ᱜᱮ ᱠᱚ ᱧᱮᱞ ᱛᱤᱧᱟ ᱠᱚ᱾ ᱦᱮᱸ, ᱟᱨ ᱤᱧ ᱫᱚ ᱧᱮᱞ ᱯᱮ, ᱪᱮᱫ ᱠᱚ ᱢᱮᱛᱟᱜᱼᱟ, ᱰᱤᱵᱟᱹ ᱫᱚ ᱥᱩᱨ ᱨᱮ ᱵᱟᱭ ᱢᱟᱨᱥᱟᱞᱟ, ᱵᱟᱲᱟᱭ ᱜᱮᱭᱟ᱾ ᱵᱤᱥᱥᱚ ᱥᱟᱹᱨᱤ ᱫᱷᱚᱨᱚᱢ ᱦᱩᱭᱱᱟ 2023 ᱥᱟᱞ ᱨᱮ, ᱱᱚᱣᱟ ᱠᱚᱨᱮ ᱵᱟᱠᱚ ᱥᱮᱴᱮᱨ ᱞᱮᱱᱟ᱾ ᱵᱟᱲ ᱯᱟᱹᱴᱤ ᱦᱚᱸ ᱵᱟᱝ, ᱵᱟᱝ, ᱡᱮ ᱵᱟᱲ ᱦᱚᱪᱚ ᱟᱠᱟᱱ ᱩᱱᱠᱩ ᱯᱟᱹᱴᱤ ᱦᱚᱸ ᱵᱟᱝ, ᱟᱨ ᱡᱮ ᱵᱟᱵᱟᱲ ᱠᱟᱱᱟ ᱠᱚ ᱩᱱᱠᱩ ᱯᱟᱹᱴᱤ ᱦᱚᱸ ᱵᱟᱝ᱾ ᱵᱩᱡᱽ ᱫᱟᱢ? ᱵᱟᱲ ᱦᱚᱪᱚ ᱟᱠᱟᱱ ᱢᱟᱹᱡᱷᱤ ᱵᱟᱵᱟ ᱠᱚᱦᱚᱸ ᱵᱟᱝ, ᱟᱨ ᱡᱟᱦᱟᱸᱭ ᱠᱚ ᱵᱟᱵᱟᱲ ᱠᱟᱱᱟ ᱩᱱᱠᱩ ᱢᱟᱹᱡᱷᱤ ᱵᱟᱵᱟ ᱠᱚᱦᱚᱸ ᱵᱟᱝ᱾ ᱛᱚᱵᱮ ᱟᱵᱚᱨᱮᱱ ᱯᱟᱨᱜᱟᱱᱟ ᱵᱟᱵᱟ ᱫᱚᱭ ᱥᱮᱴᱮᱨ ᱞᱮᱱᱟ, ᱥᱩᱨᱡᱚ ᱵᱟᱹᱵᱩᱭ ᱥᱮᱴᱮᱨ ᱞᱮᱱᱟ᱾ ᱦᱮᱸ, ᱟᱫᱚ ᱛᱟᱦᱚᱞᱮ ᱠᱷᱟᱱ ᱫᱚ ᱱᱚᱜᱼᱚᱭ ᱡᱮ ᱤᱭᱩᱴᱩᱵᱽ ᱠᱚᱨᱮ ᱧᱮᱞ ᱟᱸᱡᱚᱢ ᱵᱟᱲᱟᱭ ᱜᱮᱭᱟ, ᱵᱟᱲ ᱦᱚᱪᱚᱭ ᱱᱟᱠᱚ, ᱟᱢ ᱦᱚᱸᱢ ᱧᱩᱛᱩᱢᱮᱢ ᱞᱟᱹᱭ ᱵᱟᱲᱟ ᱠᱮᱫ ᱜᱮᱭᱟ, ᱪᱩᱱᱟᱹᱨᱟᱢ ᱵᱟᱹᱵᱩ, ᱚᱠᱚᱭ ᱯᱨᱚᱫᱷᱟᱱ ᱵᱟᱹᱵᱩ, ᱦᱮᱸ, ᱡᱮ ᱟᱨᱚ ᱪᱤᱞᱤ ᱠᱚᱪᱚᱢ ᱞᱟᱹᱭ ᱠᱚ᱾ ᱦᱮᱸ᱾ ᱛᱚ ᱮᱠᱷᱚᱱ ᱤᱧ ᱛᱚ ᱣᱟᱨᱞᱰ ᱨᱮᱱᱟᱜ ᱤᱧ ᱪᱤᱱᱛᱟᱹ ᱵᱷᱟᱵᱽᱱᱟ ᱟᱠᱟᱫ ᱛᱟᱵᱚᱱᱟ ᱡᱮ ᱟᱯᱮ ᱜᱮ ᱦᱟᱸᱜ ᱡᱮ ᱮᱠᱫᱚᱢ ᱧᱩᱛᱩᱢ ᱧᱩᱢ ᱠᱟᱛᱮ ᱟᱹᱜᱩᱭᱮᱫ ᱯᱮᱭᱟ, ᱛᱟ ᱫᱚ ᱵᱟᱝ᱾ ᱵᱟᱝ᱾ ᱦᱮᱸ, ᱟᱫᱚ ᱱᱚᱣᱟ ᱠᱚ ᱞᱮᱠᱟ ᱠᱟᱛᱮ ᱱᱚᱜᱼᱚᱭ ᱛᱚ ᱥᱚᱯᱛᱟᱦᱚ ᱠᱷᱟᱱᱮᱠ ᱞᱮᱠᱟ ᱜᱮ ᱯᱟᱨᱚᱢ ᱮᱱᱟ, ᱵᱟᱝ ᱠᱚ ᱡᱮᱛᱟᱨ ᱞᱮᱱᱟ᱾ ᱛᱟᱦᱚᱞᱮ ᱤᱧᱟᱹᱜ ᱢᱚᱛ ᱨᱮᱫᱚᱧ ᱵᱩᱡᱷᱟᱹᱣ ᱮᱫᱟ ᱱᱩᱠᱩ ᱫᱚ ᱵᱟᱠᱚ ᱵᱟᱲ ᱦᱚᱪᱚ ᱟᱠᱟᱱᱟ᱾ ᱛᱟᱨ ᱢᱟᱱᱮ ᱚᱱᱮ ᱡᱮ ᱢᱟᱱᱮ ᱥᱤᱢ ᱠᱚ ᱡᱟᱦᱟᱸ ᱠᱚ, ᱧᱮᱞ ᱢᱮ, ᱦᱚᱲ ᱫᱚ ᱠᱷᱟᱴᱟᱣ ᱞᱮᱠᱷᱟᱱ ᱫᱚ, ᱤᱧ ᱡᱮᱢᱚᱱ ᱮᱱ ᱦᱤᱞᱳᱜ ᱟᱢ ᱞᱟᱹᱭ ᱠᱮᱫᱟᱢ, "ᱫᱟᱫᱟ, ᱤᱧᱟᱹᱜ ᱫᱚ ᱪᱮᱫ, ᱱᱤᱛᱚᱜ ᱫᱚ ᱪᱮᱫ ᱦᱚᱸ ᱵᱟᱹᱧ ᱮᱢ ᱫᱟᱲᱮᱭᱟᱜᱼᱟ", ᱛᱟᱦᱚᱞᱮ ᱟᱢ ᱫᱚ ᱮᱨᱮᱧᱡᱽᱢᱮᱱᱴ ᱛᱚ ᱞᱟᱜᱟᱣ ᱢᱮᱭᱟ᱾ ᱦᱮᱸ᱾ ᱟᱨ ᱤᱧ ᱞᱟᱹᱭ ᱠᱮᱫᱟ, "ᱵᱟᱯ ᱮᱠᱟᱨ ᱵᱟᱯ᱾" ᱵᱟᱝ, ᱟᱫᱚ ᱤᱧ ᱫᱚ ᱡᱟᱦᱟᱸ ᱡᱤᱱᱤᱥ ᱵᱟᱹᱧ ᱫᱟᱲᱮᱭᱟᱜᱼᱟ, ᱢᱟᱲᱟᱝ ᱨᱮ ᱚᱱᱟ ᱫᱚ ᱥᱮᱭᱟᱨ ᱦᱩᱭᱩᱜ ᱛᱤᱧᱟᱹ᱾ ᱦᱮᱸ᱾ ᱟᱨ ᱤᱧ ᱦᱚᱸ ᱞᱟᱹᱭ ᱠᱟᱜ ᱠᱚᱣᱟ, "ᱛᱤᱱᱟᱹᱜ ᱵᱟᱲ ᱯᱟᱹᱴᱤ ᱯᱮ ᱦᱤᱡᱩᱜᱼᱟ, ᱢᱟᱲᱟᱝ ᱨᱮᱜᱮ ᱠᱤᱱᱛᱩ ᱤᱧ ᱫᱚ ᱞᱟᱹᱭᱟᱹᱧ ᱯᱮ, ᱫᱟᱠᱟ ᱫᱚᱧ ᱤᱥᱤᱱᱟ ᱥᱮ?" ᱦᱮᱸ᱾ ᱨᱮᱸᱜᱮᱡ ᱛᱮᱫᱚ ᱪᱮᱫᱟᱜ ᱠᱤᱱᱛᱩ ᱩᱛᱩ ᱫᱟᱠᱟ ᱡᱚᱛᱚ ᱢᱟᱱᱮ ᱥᱟᱢᱟᱝ ᱠᱤᱫᱟᱹᱧ᱾ ᱜᱩᱱᱛᱤ ᱮᱢ ᱯᱮ ᱵᱟᱹᱵᱩ, ᱡᱚᱢᱮᱢ ᱧᱟᱢᱟ᱾ ᱵᱟᱥ, ᱵᱟᱥ᱾ ᱦᱮᱸ ᱥᱮ? ᱟᱨ ᱱᱚᱰᱮ ᱱᱚᱝᱠᱟᱭ ᱨᱤᱪᱟᱨᱡᱽ ᱯᱮᱭᱟ ᱵᱟᱲ ᱯᱟᱹᱴᱤ, ᱦᱟᱱᱠᱩ ᱯᱨᱚᱥᱟᱱᱛᱚ ᱛᱟᱠᱚ ᱞᱮᱠᱟ, ᱡᱮ ᱞᱟᱭᱤᱯᱷ ᱴᱟᱭᱤᱢ ᱥᱟᱹᱨᱤ ᱫᱷᱚᱨᱚᱢ ᱨᱤᱪᱟᱨᱡᱽ ᱟᱠᱟᱫ ᱠᱚᱣᱟ᱾ ᱱᱩᱠᱩ ᱱᱤᱛᱚᱜ ᱧᱮᱞ ᱯᱮ, ᱫᱟᱹᱲ ᱵᱟᱲᱟᱭ ᱠᱟᱱᱟ ᱠᱚ ᱥᱟᱹᱨᱤ ᱫᱷᱚᱨᱚᱢ ᱞᱮᱠᱟ ᱥᱮ᱾ ᱟᱯᱮ ᱵᱟᱲ ᱯᱟᱹᱴᱤ ᱦᱚᱸ ᱡᱟᱦᱟᱸᱭ ᱠᱚ ᱡᱮ ᱱᱚᱝᱠᱟ ᱯᱮ ᱞᱟᱹᱭ ᱵᱟᱲᱟᱭᱮᱫᱟ, ᱱᱚᱝᱠᱟ ᱞᱟᱭᱤᱯᱷ ᱴᱟᱭᱤᱢ ᱥᱟᱹᱨᱤ ᱫᱷᱚᱨᱚᱢ ᱨᱤᱪᱟᱨᱡᱽ ᱯᱮ, ᱛᱤᱥ ᱨᱮ ᱮᱲᱮ ᱫᱷᱚᱨᱚᱢ ᱥᱮᱫ ᱵᱟᱯᱮ ᱪᱟᱞᱟᱜᱼᱟ᱾ ᱦᱮᱸ, ᱟᱫᱚ ᱚᱸᱰᱮ ᱱᱚᱰᱮ ᱫᱚᱧ ᱦᱟᱢᱵᱟᱨᱤᱧ ᱮᱢᱟ ᱯᱮᱭᱟ᱾ ᱢᱟᱱᱮ ᱢᱤᱫ ᱠᱟᱛᱷᱟ ᱛᱮ ᱯᱷᱚᱨᱮᱥᱴᱟᱨ ᱡᱟᱦᱟᱸ ᱫᱟᱨᱮ ᱢᱟᱜ ᱞᱮᱠᱷᱟᱱ ᱦᱟᱢᱵᱟᱨ ᱮᱢ ᱠᱟᱛᱮ ᱨᱟᱥᱛᱟ ᱛᱮ ᱪᱟᱞᱟᱜ ᱜᱟᱱᱚᱜᱼᱟ᱾ ᱪᱟᱞᱟᱜ ᱜᱟᱱᱚᱜᱼᱟ᱾ ᱚᱱᱟ ᱡᱩᱫᱤ ᱦᱟᱢᱵᱟᱨ ᱵᱟᱝ ᱛᱟᱦᱮᱱ ᱠᱷᱟᱱ, ᱡᱟᱦᱟᱸ ᱛᱮ ᱯᱩᱞᱤᱥ ᱠᱚ ᱥᱟᱥᱟᱵᱼᱟ᱾ ᱟᱫᱚ ᱱᱤᱛᱚᱜ ᱫᱚ ᱡᱮᱢᱚᱱ ᱩᱱᱠᱤᱱ ᱯᱨᱚᱥᱟᱱᱛᱚ ᱥᱚᱨᱮᱱ ᱫᱟᱫᱟ, ᱫᱮᱵᱤᱞᱟᱞ ᱢᱟᱱᱰᱤ ᱵᱚᱱ ᱧᱮᱞ ᱢᱟ ᱯᱷᱳᱴᱳ ᱠᱚᱨᱮ, ᱱᱚᱝᱠᱟ ᱞᱟᱭᱤᱯᱷ ᱴᱟᱭᱤᱢ ᱥᱟᱹᱨᱤ ᱫᱷᱚᱨᱚᱢ ᱯᱷᱟᱭᱴᱟᱨ ᱠᱷᱚᱱᱮ, ᱵᱤᱥᱥᱚ ᱯᱷᱟᱭᱴᱟᱨ ᱠᱷᱚᱱᱮ ᱨᱤᱪᱟᱨᱡᱽ ᱠᱟᱜ ᱠᱤᱱᱟ᱾ ᱟᱫᱚ ᱱᱤᱛᱚᱜ ᱫᱚ ᱵᱟᱠᱚ ᱤᱭᱟᱹ ᱵᱟᱲᱟ ᱠᱤᱱᱟ᱾ ᱵᱩᱡᱽ ᱫᱟᱢ? ᱵᱟᱠᱚ, ᱢᱟᱱᱮ ᱥᱟᱨᱱᱟ ᱠᱚᱦᱚᱸ ᱵᱟᱠᱚ ᱮᱴᱮᱠ ᱵᱟᱲᱟᱭᱮᱫ ᱠᱤᱱᱟ᱾ ᱠᱟᱛᱷᱟ ᱫᱚ ᱱᱚᱣᱟ ᱠᱟᱱᱟ ᱡᱮ ᱥᱟᱨᱱᱟ ᱠᱚᱦᱚᱸ ᱵᱟᱠᱚ ᱮᱴᱮᱠᱮᱫ ᱠᱤᱱᱟ ᱟᱨ ᱟᱹᱫᱤᱵᱟᱹᱥᱤ ᱠᱚᱦᱚᱸ ᱵᱟᱠᱚ ᱮᱴᱮᱠᱮᱫ ᱠᱤᱱᱟ᱾ ᱵᱟᱝ᱾ ᱟᱫᱟᱨ ᱫᱷᱚᱨᱚᱢ ᱜᱮ ᱩᱱᱠᱤᱱ ᱵᱟᱠᱚ ᱮᱴᱮᱠᱮᱫ ᱠᱤᱱᱟ᱾ ᱟᱵᱮᱱ ᱵᱮᱱ ᱨᱚᱲ ᱮᱫᱟ, ᱨᱚᱲ ᱵᱮᱱ, ᱟᱵᱮᱱ ᱠᱟᱹᱢᱤ ᱵᱮᱱ, ᱠᱟᱹᱢᱤ ᱵᱮᱱ᱾ ᱟᱨᱚ ᱧᱮᱞ ᱢᱮ, ᱢᱤᱫᱴᱮᱱ ᱟᱹᱲᱤᱭᱟᱹᱧ ᱟᱲᱟᱜ ᱠᱮᱫᱮᱭᱟ 22 ᱥᱟᱞ ᱨᱮ᱾ ᱢᱚᱦᱟᱫᱮᱵ ᱢᱟᱱᱰᱤ ᱴᱨᱟᱠ ᱰᱨᱟᱭᱵᱷᱟᱨ ᱫᱤᱥᱚᱢ ᱫᱟᱬᱟᱱ ᱟᱹᱲᱤᱭᱟᱹ᱾ ᱦᱮᱸ? ᱩᱱᱤ ᱧᱮᱞ ᱢᱮ, ᱱᱚᱰᱮ ᱱᱚᱝᱠᱟ ᱞᱟᱭᱤᱯᱷ ᱴᱟᱭᱤᱢ ᱥᱟᱹᱨᱤ ᱫᱷᱚᱨᱚᱢ ᱨᱤᱪᱟᱨᱡᱽ ᱠᱮᱫᱮ ᱛᱮ, ᱦᱟᱱᱮ ᱠᱤᱥᱤᱲ ᱨᱮᱦᱚᱸ ᱠᱚ ᱨᱟᱯᱟᱜ ᱠᱮᱫᱮ ᱨᱮᱦᱚᱸ ᱵᱟᱭ ᱪᱤᱠᱟᱹ ᱞᱮᱱᱟ᱾ ᱛᱟᱦᱞᱮ ᱱᱚᱝᱠᱟ ᱜᱮ ᱟᱯᱮ ᱵᱟᱲ ᱯᱟᱹᱴᱤᱧ ᱦᱚᱦᱚ ᱟᱯᱮ ᱠᱟᱱᱟ ᱵᱤᱥᱥᱚ ᱨᱮ, ᱱᱚᱝᱠᱟ ᱞᱟᱭᱤᱯᱷ ᱴᱟᱭᱤᱢ ᱥᱟᱹᱨᱤ ᱫᱷᱚᱨᱚᱢ ᱨᱤᱪᱟᱨᱡᱽ ᱯᱮᱭᱟ᱾ ᱟᱫᱚ ᱣᱟᱨᱞᱰ ᱨᱮᱱᱟᱜ ᱥᱚᱢᱟᱭ ᱠᱤᱥᱠᱩ ᱜᱨᱩᱯ ᱦᱚᱸ ᱵᱟᱭ ᱵᱤᱨᱳᱫᱷᱤ ᱛᱟᱯᱮᱭᱟ, ᱥᱩᱵᱳᱫᱷ ᱵᱟᱹᱵᱩ ᱦᱚᱸ ᱵᱟᱭ ᱵᱤᱨᱳᱫᱷᱤ ᱛᱟᱯᱮᱭᱟ᱾ ᱦᱮᱸ, ᱚᱠᱚᱭ ᱢᱚᱦᱚᱞ ᱜᱮ ᱵᱟᱠᱚ ᱵᱤᱨᱳᱫᱷᱤ ᱛᱟᱯᱮᱭᱟ ᱱᱚᱰᱮ ᱠᱷᱚᱱ ᱡᱟᱦᱟᱸᱭ ᱨᱤᱪᱟᱨᱡᱽ ᱠᱚᱣᱟ᱾ ᱵᱩᱡᱽ ᱫᱟᱢ? ᱟᱫᱚ ᱚᱱᱟ ᱛᱮ ᱚᱱᱟ ᱨᱤᱪᱟᱨᱡᱽ ᱞᱟᱹᱜᱤᱫ ᱜᱤᱧ ᱦᱚᱦᱚᱣᱟᱫ ᱛᱟᱦᱮᱱᱟ᱾ ᱱᱚᱰᱮ ᱫᱚ ᱢᱤᱫᱴᱮᱱ ᱠᱟᱱᱟ ᱠᱟᱛᱷᱟ, ᱛᱮᱦᱮᱧ ᱡᱟᱦᱟᱸ ᱫᱷᱚᱨᱚᱢ ᱜᱮᱢ ᱛᱟᱦᱮᱱ, ᱦᱮᱸ, ᱦᱮᱸ᱾ ᱡᱮ ᱠᱳᱱᱳ ᱫᱷᱚᱨᱚᱢ ᱜᱮᱢ ᱛᱟᱦᱮᱱ, ᱦᱮᱸ᱾ ᱢᱟᱱᱮ ᱨᱤᱪᱟᱨᱡᱽ ᱦᱚᱪᱚ ᱦᱩᱭᱩᱜᱼᱟ᱾ ᱨᱤᱪᱟᱨᱡᱽ ᱢᱟᱱᱮ ᱨᱤᱪᱟᱨᱡᱽ ᱜᱮ ᱫᱚᱨᱠᱟᱨᱚᱜᱼᱟ᱾ ᱦᱮᱸ᱾ ᱪᱮᱫᱟᱜ ᱨᱤᱪᱟᱨᱡᱽ ᱜᱮ ᱫᱚᱨᱠᱟᱨ? ᱟᱢ ᱦᱚᱲᱢᱚ ᱦᱟᱥᱚ ᱞᱮᱱᱠᱷᱟᱱ ᱨᱟᱱᱮᱢ ᱡᱚᱢᱟ᱾ ᱦᱮᱸ, ᱦᱮᱸ, ᱦᱮᱸ᱾ ᱡᱚᱢᱟᱢ ᱥᱮ? ᱦᱮᱸ᱾ ᱛᱮᱦᱮᱧ ᱛᱟᱦᱞᱮ ᱟᱵᱚ ᱯᱨᱚᱛᱮᱠᱴᱤ ᱥᱟᱱᱛᱟᱲ ᱦᱚᱲ ᱥᱩᱢᱩᱝ ᱫᱚ ᱵᱟᱝ, ᱟᱹᱫᱤᱵᱟᱹᱥᱤ ᱨᱮᱱ ᱦᱚᱲ ᱵᱚᱱ ᱨᱟᱨᱟᱜ ᱠᱟᱱᱟ ᱛᱚ᱾ ᱦᱮᱸ, ᱦᱮᱸ᱾ ᱡᱮ ᱟᱞᱮ ᱫᱚ ᱟᱹᱫᱤᱵᱟᱹᱥᱤ ᱫᱚᱯᱮ ᱞᱮᱠᱷᱟ ᱠᱮᱫ ᱞᱮᱭᱟ ᱥᱚᱝᱵᱤᱫᱷᱟᱱ ᱨᱮ, ᱦᱮᱸ, ᱦᱮᱸ᱾ ᱟᱨ ᱫᱷᱚᱨᱚᱢ ᱪᱮᱫᱟᱜ ᱵᱟᱯᱮ ᱴᱩᱰᱟᱹᱜ ᱠᱟᱫ ᱛᱟᱞᱮᱭᱟ? ᱦᱮᱸ, ᱦᱮᱸ, ᱦᱮᱸ᱾ ᱮᱴᱟᱜ ᱡᱟᱹᱛᱤ ᱠᱚ ᱞᱮᱠᱟ, ᱡᱮᱢᱚᱱ ᱢᱩᱥᱞᱟᱹ ᱠᱚ ᱢᱮᱱᱟᱜ ᱛᱟᱠᱚᱣᱟ, ᱦᱤᱱᱫᱩ ᱠᱚᱣᱟᱜ ᱢᱮᱱᱟᱜ ᱛᱟᱠᱚᱣᱟ, ᱦᱮᱸ᱾ ᱛᱚ ᱟᱞᱮᱭᱟᱜ ᱪᱮᱫᱟᱜ ᱵᱟᱯᱮ ᱴᱩᱰᱟᱹᱜ ᱠᱟᱫᱟ? ᱚᱱᱟ ᱠᱷᱟᱹᱛᱤᱨ ᱟᱵᱚ ᱡᱚᱛᱚ ᱦᱚᱲᱟᱜ, ᱢᱟᱦᱞᱮ ᱦᱚᱸᱭ ᱢᱮᱱᱫᱟ ᱫᱷᱚᱨᱚᱢ ᱪᱟᱭ, ᱦᱮᱸ᱾ ᱢᱩᱸᱰᱟᱹ ᱦᱚᱸᱭ ᱢᱮᱱᱫᱟ ᱫᱷᱚᱨᱚᱢ ᱪᱟᱭ, ᱦᱮᱸ᱾ ᱥᱟᱱᱛᱟᱲ ᱦᱚᱸᱭ ᱞᱟᱹᱭᱫᱟ ᱫᱷᱚᱨᱚᱢ ᱪᱟᱭ᱾ ᱟᱫᱚ ᱫᱷᱚᱨᱚᱢ ᱪᱟᱭ, ᱫᱷᱚᱨᱚᱢ ᱪᱟᱭ, ᱟᱫᱚ ᱨᱟᱥᱴᱨᱚᱯᱚᱛᱤ ᱢᱤᱫ ᱫᱷᱟᱣ ᱞᱟᱹᱭ ᱩᱛᱟᱹᱨ ᱠᱮᱜᱼᱟ ᱡᱮ ᱟᱯᱮ ᱡᱚᱛᱚ ᱦᱚᱲ ᱢᱤᱫ ᱴᱷᱮᱱ ᱫᱩᱲᱩᱵ ᱛᱟᱵᱚᱱ ᱯᱮ᱾ ᱚᱱᱟ ᱨᱮᱫᱚ ᱥᱩᱵᱳᱫᱷ ᱵᱟᱹᱵᱩ ᱥᱮᱴᱮᱨ ᱛᱟᱦᱮᱸ ᱠᱟᱱᱟᱭ᱾ ᱦᱮᱸ᱾ ᱫᱩᱲᱩᱵ ᱢᱤᱫᱚᱜ ᱛᱮ ᱢᱤᱫᱴᱮᱱ ᱫᱷᱚᱨᱚᱢ ᱢᱤᱫᱴᱮᱱ ᱜᱮ ᱜᱚᱴᱟ ᱟᱹᱜᱩᱭ ᱯᱮ᱾ ᱦᱮᱸ᱾ ᱤᱧ ᱫᱟᱭᱤᱛᱛᱚᱧ ᱦᱟᱛᱟᱣᱮᱜᱼᱟ, ᱱᱚᱣᱟ ᱥᱚᱝᱵᱤᱫᱷᱟᱱ ᱨᱮᱵᱚᱱ ᱥᱮᱞᱮᱫ ᱠᱟᱜᱼᱟ᱾ ᱦᱮᱸ, ᱦᱮᱸ᱾ ᱱᱩᱠᱩ ᱢᱟ ᱵᱚᱦᱩᱵᱟᱨ ᱧᱮᱞᱚᱜ ᱠᱟᱱᱟ ᱡᱮ ᱢᱤᱫᱚᱜ ᱠᱟᱱᱟ ᱠᱚ ᱟᱨ ᱠᱚ ᱵᱷᱤᱱᱟᱹᱜ ᱠᱟᱱᱟ, ᱦᱮᱸ᱾ ᱢᱤᱫᱚᱜ ᱠᱟᱱᱟ ᱠᱚ ᱟᱨ ᱠᱚ ᱵᱷᱤᱱᱟᱹᱜ ᱠᱟᱱᱟ᱾ ᱦᱮᱸ᱾ ᱢᱮᱱᱠᱷᱟᱱ ᱚᱱᱠᱟ ᱛᱮᱫᱚ ᱟᱨ ᱛᱷᱚᱲᱤ ᱫᱷᱚᱨᱚᱢᱮ ᱮᱢᱟᱢᱟ᱾ ᱵᱟᱝ᱾ ᱛᱟᱦᱞᱮ ᱥᱟᱹᱨᱤ ᱫᱷᱚᱨᱚᱢ ᱦᱚᱲ ᱟᱵᱚ ᱠᱟᱱᱟ ᱵᱚᱱ᱾ ᱦᱮᱸ, ᱦᱮᱸ᱾ ᱟᱵᱚ ᱫᱚ ᱱᱚᱰᱮ ᱫᱚ ᱥᱟᱨᱱᱟ ᱦᱚᱸ ᱵᱟᱵᱚᱱ ᱞᱟᱜᱟᱭᱮᱫ ᱠᱚᱣᱟ, ᱵᱟᱝ᱾ ᱟᱞᱚᱢ ᱦᱤᱡᱩᱜᱼᱟ᱾ ᱦᱮᱸ, ᱦᱮᱸ, ᱦᱮᱸ᱾ ᱵᱤᱫᱤᱱ ᱦᱚᱸ ᱵᱟᱵᱚᱱ ᱞᱟᱜᱟᱭᱮᱫ ᱠᱚᱣᱟ, ᱟᱞᱚᱢ ᱦᱤᱡᱩᱜᱼᱟ᱾ ᱦᱮᱸ, ᱦᱮᱸ᱾ ᱟᱹᱫᱤᱵᱟᱹᱥᱤ ᱦᱚᱸ ᱟᱹᱫᱤᱵᱟᱹᱥᱤ ᱫᱷᱚᱨᱚᱢ ᱦᱚᱸ ᱵᱟᱵᱚᱱ ᱢᱮᱛᱟ ᱠᱚ ᱠᱟᱱᱟ ᱡᱮ ᱟᱢ ᱫᱚᱢ ᱟᱹᱫᱤᱵᱟᱹᱥᱤ ᱠᱟᱱᱟ, ᱟᱞᱚᱢ ᱦᱤᱡᱩᱜᱼᱟ᱾ ᱦᱤᱡᱩᱜ ᱢᱮ᱾ ᱟᱢ ᱫᱚ ᱥᱟᱹᱨᱤ ᱥᱟᱹᱨᱤ ᱦᱤᱡᱩᱜ ᱢᱮ, ᱥᱟᱹᱨᱤ ᱫᱷᱚᱨᱚᱢ ᱞᱮᱠᱟᱛᱮ ᱡᱩᱫᱤᱧ ᱦᱚᱦᱚ ᱟᱠᱟᱫ, ᱦᱮᱸ᱾ ᱥᱟᱹᱨᱤ ᱫᱷᱚᱨᱚᱢ ᱫᱚ ᱟᱞᱚᱢ ᱨᱚᱲᱟ, ᱪᱮᱫ ᱫᱷᱚᱨᱚᱢ ᱠᱟᱱ ᱛᱟᱵᱚᱱᱟ ᱚᱱᱟ ᱫᱚ, ᱚᱱᱟ ᱨᱚᱲ ᱢᱮ᱾ ᱦᱮᱸ, ᱦᱮᱸ, ᱦᱮᱸ᱾ ᱟᱨ ᱚᱱᱟ ᱨᱮᱱᱟᱜ ᱟᱢᱟᱜ ᱡᱩᱠᱛᱤ ᱩᱫᱩᱜ ᱞᱟᱹᱭ ᱢᱮ᱾ ᱥᱩᱫᱷᱩ ᱨᱚᱲ ᱜᱤᱰᱤ ᱠᱟᱜ ᱟᱹᱧ ᱟᱨ ᱡᱩᱠᱛᱤ ᱫᱚ ᱵᱟᱹᱱᱩᱜᱼᱟ ᱚᱱᱠᱟ ᱫᱚ᱾ ᱦᱮᱸ, ᱦᱮᱸ, ᱦᱮᱸ᱾ ᱛᱮᱦᱮᱧ ᱡᱟᱦᱟᱸ ᱛᱤᱱᱟᱹᱜ ᱦᱚᱲ ᱵᱚᱱ ᱨᱚᱲᱮᱜᱼᱟ, ᱦᱮᱸ᱾ ᱨᱚᱲᱟᱜ ᱵᱚᱱ ᱨᱚᱲ ᱜᱤᱰᱤ ᱠᱟᱜ ᱠᱟᱱᱟ᱾ ᱦᱮᱸ, ᱦᱮᱸ᱾ ᱟᱨ ᱱᱚᱣᱟ ᱤᱭᱩᱴᱩᱵᱽ ᱨᱮᱵᱚᱱ ᱟᱲᱟᱜ ᱜᱤᱰᱤ ᱠᱟᱜ ᱠᱟᱱᱟ᱾ ᱦᱮᱸ, ᱦᱮᱸ᱾ ᱟᱨ ᱫᱚᱢᱮ ᱦᱚᱲ ᱠᱚ ᱚᱞ ᱵᱟᱲᱟᱭᱮᱫᱼᱟ ᱠᱚ, ᱠᱚᱢᱮᱱᱴ ᱮᱫᱼᱟ ᱠᱚ, ᱞᱟᱭᱤᱠ ᱮᱫᱼᱟ ᱠᱚ, ᱩᱢᱩᱠ ᱮᱫᱼᱟ ᱠᱚ, ᱦᱮᱸ ᱥᱮ? ᱦᱮᱸ, ᱦᱮᱸ᱾ ᱢᱮᱱᱠᱷᱟᱱ ᱠᱟᱹᱢᱤ ᱨᱮ ᱡᱟᱦᱟᱱᱟᱜ ᱵᱟᱥᱛᱚᱵ ᱨᱮᱢ ᱧᱮᱞ ᱠᱟᱫᱟ ᱠᱟᱹᱢᱤ ᱠᱟᱱ ᱛᱟᱠᱚᱣᱟ? ᱵᱟ᱾ ᱛᱚ ᱴᱤᱠᱟᱹᱨᱟᱢ ᱫᱚ ᱛᱮᱦᱮᱧ ᱮ ᱦᱚᱦᱚᱭᱮᱫᱟ᱾ ᱦᱮᱸ, ᱦᱮᱸ, ᱦᱮᱸ᱾ ᱢᱟᱱᱮ ᱩᱱᱤ ᱫᱚ ᱦᱚᱦᱚᱭᱮᱫᱟ᱾ ᱦᱮᱸ, ᱦᱮᱸ᱾ ᱮᱴᱟᱜ ᱨᱮ ᱡᱟᱭᱜᱟ ᱵᱟᱝ, ᱟᱯᱮ ᱵᱟᱯᱮ ᱵᱮᱱᱟᱣ ᱫᱟᱲᱮᱭᱟᱜ ᱠᱟᱱᱟ, ᱤᱧ ᱵᱮᱱᱟᱣ ᱟᱠᱟᱫ ᱛᱟᱵᱚᱱᱟᱹᱧ, ᱫᱮᱞᱟ ᱱᱚᱰᱮ ᱫᱩᱲᱩᱵ ᱛᱟᱵᱚᱱ ᱯᱮ᱾ ᱦᱮᱸ, ᱦᱮᱸ᱾ ᱟᱨ ᱤᱧᱟᱹᱜ ᱡᱚᱢ ᱛᱟᱵᱚᱱ ᱯᱮ᱾ ᱦᱮᱸ, ᱦᱮᱸ᱾ ᱤᱧ ᱦᱚᱸᱧ ᱪᱟᱞᱟᱣ ᱠᱚᱜᱼᱟ, ᱢᱟᱱᱮ ᱤᱧ ᱦᱚᱸᱛᱚ ᱠᱷᱚᱨᱪᱟ ᱞᱟᱜᱟᱣ ᱠᱤᱧᱟ᱾ ᱦᱮᱸ, ᱚᱱᱟ ᱠᱷᱚᱨᱪᱟ ᱜᱮ ᱱᱚᱰᱮ ᱤᱧ ᱡᱚᱢ ᱦᱚᱪᱚ ᱯᱮᱭᱟᱹᱧ, ᱚᱱᱟ ᱫᱚ ᱟᱯᱮ ᱫᱚ ᱚᱱᱟ ᱤᱫᱤ ᱠᱟᱛᱮ ᱫᱚ ᱫᱟᱭᱵᱚᱫᱽᱫᱷᱚ ᱟᱨ ᱵᱚᱦᱚᱜ ᱨᱮ ᱦᱮᱰᱮᱠ ᱦᱚᱸ ᱟᱞᱚᱯᱮ ᱦᱟᱛᱟᱣᱟ᱾ ᱥᱚᱢᱟᱡᱤᱧ ᱠᱩᱥᱤᱭᱟᱜᱼᱟ, ᱦᱮᱸ, ᱦᱮᱸ, ᱦᱮᱸ᱾ ᱫᱷᱚᱨᱚᱢᱤᱧ ᱯᱟᱹᱛᱭᱟᱹᱣᱟᱜᱼᱟ, ᱦᱮᱸ᱾ ᱵᱚᱸᱜᱟ ᱵᱩᱨᱩᱧ ᱢᱟᱱᱟᱣ ᱠᱚᱣᱟ, ᱦᱮᱸ, ᱦᱮᱸ᱾ ᱮᱱᱠᱷᱟᱱ ᱫᱚ ᱫᱮᱞᱟ ᱜᱟᱞᱢᱟᱨᱟᱣ ᱠᱟᱛᱮ ᱵᱚᱱ ᱡᱩᱛᱟ᱾ ᱦᱮᱸ, ᱦᱮᱸ, ᱦᱮᱸ᱾ ᱡᱮ ᱦᱮᱡ ᱟᱠᱟᱱᱟ ᱯᱮ, ᱡᱟᱦᱟᱸ ᱛᱤᱥ ᱠᱤ ᱴᱤᱠᱟᱹᱨᱟᱢ ᱮ ᱞᱟᱹᱭ ᱠᱟᱫᱟ ᱡᱮ ᱤᱧ ᱡᱟᱦᱟᱸᱧ ᱞᱟᱹᱭ ᱮᱫᱟ ᱚᱱᱟ ᱜᱮ ᱵᱟᱛᱟᱣ ᱦᱩᱭᱩᱜᱼᱟ? ᱦᱮᱸ, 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 ᱦᱮᱸ᱾ ᱚᱱᱟ ᱢᱟ ᱵᱟᱭ ᱞᱟᱹᱭ ᱠᱟᱫ ᱛᱮᱜᱮ ᱛᱮᱦᱮᱧ ᱥᱟᱹᱨᱤ ᱫᱷᱚᱨᱚᱢ ᱩᱱᱠᱩ ᱫᱤᱥᱚᱢ ᱯᱷᱟᱭᱴᱟᱨ ᱜᱨᱩᱯ ᱢᱟᱢ ᱟᱲᱟᱜ ᱠᱟᱜ ᱠᱚ᱾ ᱦᱮᱸ, ᱩᱱᱠᱩᱧ ᱟᱲᱟᱜ ᱠᱟᱜ ᱠᱚᱣᱟ ᱞᱟᱭᱤᱯᱷ ᱴᱟᱭᱤᱢ᱾ Life time. ᱦᱮᱸ, ᱩᱱᱠᱩ ᱫᱚ ᱟᱫᱚ ᱮᱲᱮ ᱫᱷᱚᱨᱚᱢ ᱥᱮᱫ ᱵᱟᱠᱚ ᱪᱟᱞᱟᱜᱼᱟ᱾ ᱵᱟᱠᱚ ᱪᱟᱞᱟᱜᱼᱟ᱾ ᱟᱨ ᱱᱤᱛᱚᱜ ᱢᱟᱱᱮ ᱠᱚᱥᱴᱚ ᱦᱚᱸ ᱵᱟᱠᱚ ᱧᱟᱢ ᱮᱫᱟ᱾ ᱵᱟᱝ᱾ ᱡᱟᱦᱟᱸ ᱡᱟᱭᱜᱟ ᱨᱮᱜᱮ ᱠᱚ ᱨᱤᱥᱤᱵᱷ ᱮᱫ ᱠᱚᱣᱟ, ᱦᱮᱸ᱾ ᱟᱫᱚᱨ ᱠᱚᱫᱚᱨ ᱠᱚ ᱧᱟᱢ ᱮᱫᱟ᱾ ᱦᱮᱸ᱾ ᱟᱫᱚ ᱱᱚᱝᱠᱟ ᱜᱮ ᱱᱚᱜᱼᱚᱭ ᱡᱮ ᱵᱟᱨ ᱵᱟᱨ ᱯᱮ ᱞᱟᱹᱭᱫᱟ, ᱱᱚᱰᱮ ᱠᱚ ᱵᱟᱲ ᱠᱮᱫ ᱞᱮᱭᱟ, ᱦᱟᱸᱰᱮ ᱠᱚ ᱵᱟᱲ ᱠᱮᱫ ᱛᱟᱞᱮᱭᱟ, ᱤᱧ ᱛᱤᱧ ᱵᱩᱡᱟ, ᱤᱧ ᱫᱚ ᱵᱤᱥᱥᱚ ᱨᱮᱱ ᱞᱤᱰᱟᱨ ᱠᱟᱹᱱᱟᱹᱧ, ᱵᱤᱥᱥᱚ ᱨᱮᱱ ᱯᱟᱨᱜᱟᱱᱟ ᱤᱧ ᱫᱚ᱾ ᱦᱮᱸ, ᱟᱵᱚ ᱡᱮᱞᱟ ᱯᱟᱨᱜᱟᱱᱟ, ᱨᱟᱡᱽᱡᱚ ᱯᱟᱨᱜᱟᱱᱟ, ᱵᱷᱟᱨᱚᱛ ᱫᱤᱥᱚᱢ ᱨᱮᱱ ᱯᱟᱨᱜᱟᱱᱟ ᱠᱷᱚᱱ ᱵᱤᱥᱥᱚ ᱨᱮᱱ ᱯᱟᱨᱜᱟᱱᱟ ᱠᱟᱹᱱᱟᱹᱧ ᱤᱧ ᱫᱚ᱾ ᱦᱮᱸ, ᱡᱚᱢᱤᱧ ᱮᱢᱚᱜ ᱠᱟᱱᱟ᱾ ᱦᱮᱸ? ᱟᱢᱟᱜ ᱚᱱᱟ ᱪᱮᱛᱟᱱ ᱨᱮ ᱫᱟᱭᱟ ᱫᱩᱞᱟᱹᱲ ᱢᱮᱱᱟᱜᱼᱟ᱾ ᱦᱮᱸ᱾ ᱟᱨᱮ, ᱡᱩᱫᱤ ᱱᱚᱰᱮ ᱢᱤᱫᱴᱮᱱ ᱠᱟᱛᱷᱟ ᱠᱟᱱᱟ, ᱵᱟᱱᱫᱟᱱ ᱨᱮᱱ ᱵᱚᱲᱚ ᱵᱟᱹᱵᱩ ᱡᱩᱫᱤ ᱢᱤᱫᱴᱮᱱᱮ ᱛᱟᱦᱮᱱᱟᱭ, ᱦᱮᱸ, ᱦᱮᱸ, ᱦᱮᱸ᱾ ᱟᱫᱚ ᱱᱚᱛᱮ ᱨᱮ ᱯᱟᱵᱽᱞᱤᱠ ᱡᱩᱫᱤ ᱠᱚ ᱢᱤᱫᱴᱮᱱ ᱠᱚ ᱜᱚᱡ ᱠᱟᱛᱮ ᱠᱚ ᱜᱤᱰᱤ ᱠᱟᱭᱟ, ᱦᱮᱸ᱾ ᱟᱢ ᱤᱧᱮᱢ ᱛᱩᱞᱟᱹᱣ ᱫᱟᱲᱮᱭᱟᱭᱟ? ᱵᱟᱝ᱾ ᱛᱟᱦᱞᱮ ᱩᱱᱤ ᱨᱮᱱ ᱠᱟᱱᱟᱭ᱾ ᱦᱮᱸ, ᱩᱱᱤ ᱨᱮᱱ ᱠᱟᱱᱟᱭ᱾ ᱛᱟᱦᱞᱮ ᱟᱢ ᱦᱚᱸ ᱩᱱᱤ ᱨᱮᱱ ᱠᱟᱱᱟᱭ, ᱤᱧ ᱦᱚᱸ ᱩᱱᱤ ᱨᱮᱱ ᱠᱟᱱᱟᱭ, ᱦᱮᱸ᱾ ᱥᱟᱱᱟᱢ ᱵᱟᱱᱫᱟᱱ ᱨᱮᱱ ᱜᱮ ᱟᱵᱚ ᱫᱚ ᱩᱱᱤ ᱠᱟᱱᱟ ᱵᱚᱱ᱾ ᱩᱱᱤ ᱠᱟᱱᱟ ᱵᱚᱱ᱾ ᱦᱮᱸ? ᱟᱫᱚ ᱚᱱᱟᱛᱮ ᱛᱟᱦᱞᱮ ᱚᱱᱟ ᱞᱮᱠᱟᱛᱮ ᱟᱢᱟᱜ ᱫᱟᱭᱟ ᱫᱩᱞᱟᱹᱲ ᱢᱮᱱᱟᱜᱼᱟ ᱫᱷᱚᱨᱚᱢ ᱪᱮᱛᱟᱱ ᱨᱮ, ᱟᱢᱟᱜ ᱫᱟᱭᱟ ᱫᱩᱞᱟᱹᱲ ᱢᱮᱱᱟᱜᱼᱟ ᱥᱟᱶᱛᱟ ᱪᱮᱛᱟᱱ ᱨᱮ, ᱚᱱᱟᱛᱮ ᱥᱟᱶᱛᱟ ᱨᱮᱱ ᱢᱟᱹᱱᱢᱤ ᱟᱢᱮᱢ ᱦᱚᱦᱚ ᱟᱠᱚ ᱠᱟᱱ ᱛᱟᱵᱚᱱᱟ, ᱫᱮᱞᱟ ᱵᱷᱟᱹᱭ᱾ ᱟᱫᱚ ᱛᱟᱦᱞᱮ ᱡᱮᱦᱮᱛᱩ ᱱᱚᱣᱟ ᱫᱚ ᱤᱧ ᱦᱟᱸᱜ ᱤᱧ ᱮᱨᱮᱧᱡᱽᱢᱮᱱᱴ ᱠᱟᱜ ᱛᱟᱵᱚᱱᱟ, ᱟᱫᱚ ᱱᱤᱛᱚᱜ ᱫᱚ ᱦᱟᱸᱜ ᱚᱱᱟ ᱵᱤᱥᱥᱚ ᱥᱟᱹᱨᱤ ᱫᱷᱚᱨᱚᱢ ᱯᱟᱨᱜᱟᱱᱟ, ᱵᱤᱥᱥᱚ ᱥᱟᱹᱨᱤ ᱫᱷᱚᱨᱚᱢ ᱯᱟᱨᱜᱟᱱᱟ ᱱᱤᱛᱚᱜ ᱫᱚ ᱤᱧ ᱜᱮ ᱦᱟᱸᱜ ᱥᱚᱜᱷᱳᱥᱤᱛᱚ᱾ ᱚᱠᱟ ᱚᱠᱚᱭ ᱜᱷᱳᱥᱚᱱᱟ ᱢᱮᱭᱟ, ᱚᱠᱚᱭ ᱮᱨᱮᱧᱡᱽᱢᱮᱱᱴ? ᱚᱠᱚᱭ ᱮᱨᱮᱧᱡᱽᱢᱮᱱᱴ? ᱦᱮᱸ, ᱟᱢ ᱫᱚ ᱵᱤᱥᱥᱚ ᱨᱮᱱ ᱯᱤᱛᱟ ᱦᱩᱭ ᱞᱮᱱᱠᱷᱟᱱ ᱫᱚ ᱡᱚᱛᱚ ᱦᱚᱲᱟᱜ ᱜᱮ ᱧᱮᱞ ᱦᱩᱭᱩᱜ ᱛᱟᱢᱟ ᱥᱮ᱾ ᱮᱠᱫᱚᱢ᱾ ᱟᱫᱚ ᱚᱱᱟ ᱞᱮᱠᱟ ᱠᱟᱛᱮ ᱱᱚᱣᱟ ᱯᱚᱫᱽ ᱦᱚᱸ ᱟᱫᱚ ᱡᱟᱣᱨᱟ ᱞᱮᱱᱠᱷᱟᱱ ᱫᱚᱧ ᱮᱢᱟ ᱯᱮ ᱠᱮᱭᱟ ᱦᱚᱛᱮ ᱵᱤᱥᱥᱚ ᱥᱟᱹᱨᱤ ᱫᱷᱚᱨᱚᱢ ᱯᱟᱨᱜᱟᱱᱟ᱾ ᱟᱫᱚ ᱤᱧ ᱜᱮ ᱦᱟᱸᱜ ᱵᱤᱥᱥᱚ ᱥᱟᱹᱨᱤ ᱫᱷᱚᱨᱚᱢ ᱯᱟᱨᱜᱟᱱᱟ ᱫᱚ ᱥᱚᱜᱷᱳᱥᱤᱛᱚ ᱞᱮᱠᱟ ᱠᱟᱛᱮ ᱮᱨᱮᱧᱡᱽᱢᱮᱱᱴ ᱫᱚ ᱦᱩᱭ ᱠᱟᱱ ᱛᱤᱧᱟ᱾ ᱦᱮᱸ, ᱟᱫᱚ ᱛᱟᱦᱞᱮ ᱠᱷᱟᱱ ᱛᱚ ᱟᱞᱟᱝ ᱢᱟᱞᱟᱝ ᱢᱩᱲᱜᱩ ᱢᱟᱹᱥᱤ ᱫᱷᱚᱨᱚᱢ ᱞᱟᱝ ᱯᱟᱲᱦᱟᱣᱮᱱ ᱫᱚ ᱵᱚᱭᱦᱟ᱾ ᱵᱟᱝ, ᱟᱞᱟᱝ ᱪᱮᱫᱟᱜ ᱞᱟᱝ ᱢᱩᱲᱜᱩ ᱢᱟᱹᱥᱤ? ᱡᱟᱦᱟᱸᱭ ᱠᱚ ᱞᱟᱹᱭ ᱟᱠᱟᱫᱟ ᱩᱱᱫᱤᱱ ᱠᱚ ᱞᱟᱹᱭ ᱟᱠᱟᱫᱟ᱾ ᱦᱮᱸ᱾ ᱦᱮᱸ ᱥᱮ? ᱩᱱᱠᱩ ᱠᱚ ᱢᱩᱲᱜᱩᱡᱚᱜᱼᱟ᱾ ᱟᱞᱟᱝ ᱪᱮᱫᱟᱜ ᱞᱟᱝ ᱢᱩᱲᱜᱩᱡᱚᱜᱼᱟ? ᱟᱞᱟᱝ ᱫᱚ ᱵᱟᱝ ᱛᱟᱦᱞᱮ᱾ ᱟᱞᱟᱝ ᱫᱚ ᱵᱟᱥᱛᱚᱵ ᱨᱮᱠᱚ ᱵᱟᱲ ᱟᱠᱟᱫ ᱞᱟᱝᱟ ᱛᱮ ᱱᱚᱜᱼᱚᱭ ᱞᱟᱝ ᱫᱩᱲᱩᱵ ᱧᱟᱯᱟᱢ ᱮᱱᱟ᱾ ᱦᱮᱸ᱾ ᱦᱮᱸ ᱥᱮ? ᱦᱮᱸ᱾ ᱡᱟᱦᱟᱸᱭ ᱠᱚ ᱵᱟᱥᱛᱚᱵ ᱨᱮ ᱵᱟᱠᱚ ᱵᱟᱲ ᱟᱠᱟᱫ ᱠᱚᱣᱟ, ᱩᱱᱠᱩ ᱫᱚ ᱵᱟᱠᱚ ᱵᱟᱲ ᱟᱠᱟᱫ ᱠᱚᱣᱟ᱾ ᱩᱱᱠᱩ ᱫᱚ ᱵᱟᱠᱚ ᱵᱟᱲ ᱟᱠᱟᱫ ᱠᱚᱣᱟ᱾ ᱡᱩᱫᱤ ᱠᱚ ᱵᱟᱲ ᱠᱮᱠᱚᱣᱟ, ᱛᱟᱦᱞᱮ ᱠᱷᱟᱱ ᱱᱤᱛᱚᱜ ᱠᱚ ᱦᱮᱡ ᱠᱚᱜᱼᱟ, ᱵᱟᱠᱷᱟᱡ ᱯᱩᱱᱚᱨᱟᱭ ᱠᱚ ᱞᱟᱹᱭ ᱠᱮᱭᱟ ᱮᱱ ᱦᱤᱞᱳᱜ ᱠᱷᱚᱱᱟᱜ ᱦᱚᱞᱟ ᱫᱷᱟᱹᱨᱤᱡ ᱛᱮᱠᱚ ᱞᱟᱹᱭ ᱜᱮᱭᱟ ᱡᱮ 27 ᱛᱟᱹᱨᱤᱠᱷ ᱫᱚ ᱪᱮᱧᱡᱽ ᱛᱟᱵᱚᱱ ᱯᱮ ᱵᱚᱭᱦᱟ, ᱦᱮᱸ᱾ ᱮᱴᱟᱜ ᱛᱟᱹᱨᱤᱠᱷ ᱢᱤᱫᱴᱮᱡ ᱵᱚᱱ ᱥᱟᱵᱟ᱾ ᱟᱪᱪᱷᱟ, ᱟᱪᱪᱷᱟ᱾ ᱟᱠᱚᱣᱟᱜ ᱩᱭᱦᱟᱹᱨ ᱛᱚ ᱫᱚᱨᱠᱟᱨ ᱠᱟᱱᱟ᱾ ᱦᱮᱸ, ᱦᱮᱸ᱾ ᱡᱮ 27 ᱛᱟᱹᱨᱤᱠᱷ ᱫᱚ ᱛᱟᱦᱞᱮ ᱰᱷᱮᱨ ᱠᱟᱪᱷᱮ ᱠᱟᱱᱟ, ᱠᱤᱪᱷᱩ ᱯᱚᱨᱮ ᱠᱟᱜ ᱵᱚᱱ, ᱱᱚᱣᱟ ᱪᱟᱥᱵᱟᱥ ᱨᱟᱠᱟᱵ ᱠᱟᱛᱮᱫ ᱦᱟᱸᱜ ᱫᱤᱱ ᱜᱚᱴᱟᱭ ᱛᱟᱵᱚᱱ ᱵᱮᱱ, ᱱᱚᱝᱠᱟᱱᱟᱜ ᱫᱤᱱ ᱟᱠᱚ ᱠᱚ ᱢᱮᱥᱮᱡᱽ ᱠᱚ ᱮᱢ ᱜᱮᱭᱟ? ᱵᱟᱝ, ᱵᱟᱠᱚ ᱮᱢ ᱫᱟᱲᱮ ᱟᱠᱟᱫ᱾ ᱛᱟᱦᱞᱮ ᱩᱱᱤ ᱠᱤ ᱥᱟᱶᱛᱟ ᱨᱮᱱ ᱪᱤᱞᱤ ᱠᱟᱱᱟᱭ? ᱛᱟᱦᱞᱮ ᱩᱱᱠᱩ ᱫᱚ ᱥᱟᱶᱛᱟ ᱫᱚᱨᱚᱫᱤᱭᱟᱹ ᱵᱟᱝ ᱠᱟᱱᱟ ᱠᱚ᱾ ᱩᱱᱠᱩ ᱫᱚ ᱥᱟᱶᱛᱟ ᱨᱮᱱ ᱛᱤᱡᱩ ᱠᱟᱱᱟ ᱠᱚ᱾ ᱟᱫᱚ ᱱᱤᱛᱚᱜ ᱫᱚ ᱧᱮᱞ ᱢᱮ, ᱤᱧ ᱫᱚ ᱠᱷᱚᱨᱮ ᱫᱚ ᱵᱟᱹᱧ ᱵᱚᱛᱚᱨᱟᱜ ᱠᱟᱱᱟ᱾ ᱟᱨᱚ ᱛᱚ ᱱᱚᱣᱟ ᱢᱤᱫᱴᱟᱝ ᱴᱳᱴᱳ ᱚᱵᱷᱤᱡᱟᱱ ᱦᱟᱸᱜ ᱵᱚᱱ ᱠᱚᱨᱟᱣᱟ᱾ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱟᱹᱰᱤ ᱜᱨᱟᱢ ᱨᱮᱱ ᱱᱮᱛᱨᱤᱛᱵ ᱴᱳᱴᱳ ᱚᱵᱷᱤᱡᱟᱱ, ᱜᱚᱴᱟ ᱵᱟᱸᱫᱷᱟ ᱨᱮ ᱡᱟᱦᱟᱸ ᱛᱤᱱᱟᱹᱜ ᱴᱳᱴᱳ ᱢᱮᱱᱟᱜᱼᱟ, 100 ᱠᱷᱟᱱ 100, 200 ᱠᱷᱟᱱ 200, ᱠᱷᱚᱨᱪᱟ ᱤᱧᱤᱧ ᱮᱢᱟ᱾ ᱟᱨ ᱫᱮᱡᱚᱜ ᱦᱚᱲ ᱦᱚᱸ ᱱᱤᱛᱚᱜ ᱵᱮᱛᱚᱱᱤᱧ ᱮᱢᱟ ᱠᱚᱣᱟ᱾ ᱵᱩᱡᱽ ᱫᱟᱢ? ᱢᱤᱫᱴᱤᱡ ᱴᱳᱴᱳ ᱨᱮ ᱛᱤᱱᱟᱹᱜ ᱠᱟᱛᱮ ᱠᱟᱱᱟ, ᱱᱚᱝᱠᱟ ᱛᱮ, ᱱᱚᱝᱠᱟ ᱛᱮ, ᱚᱱᱟ ᱦᱚᱸᱧ ᱨᱮᱰᱤᱭᱮᱫᱟ᱾ ᱨᱟᱥᱛᱟ᱾ ᱤᱧ ᱨᱚᱲ ᱠᱟᱹᱫᱟᱹᱧ ᱢᱟᱱᱮ ᱱᱚᱣᱟᱧ ᱠᱚᱨᱟᱣ ᱜᱮᱭᱟ᱾ ᱤᱧᱟᱹᱜ ᱡᱟᱦᱟᱸ ᱠᱚ ᱥᱚᱠ, ᱢᱟᱱᱮ ᱵᱟᱠᱚ ᱢᱮᱱᱟ ᱥᱚᱠ ᱢᱮᱴᱟᱭ ᱥᱟᱹᱫᱷᱩ ᱦᱚᱸ᱾ ᱟᱫᱚ ᱵᱤᱥᱥᱚ ᱨᱮ ᱤᱧ ᱫᱚ ᱥᱚᱠ ᱢᱮᱴᱟᱣ ᱠᱟᱛᱮ ᱜᱮ ᱥᱟᱱᱛᱟᱲ ᱨᱮᱱ ᱢᱟᱨᱟᱝ, ᱢᱟᱱᱮ ᱥᱚᱛ ᱜᱩᱱ ᱜᱮ ᱥᱟᱹᱫᱷᱩ ᱫᱚᱠᱚ ᱢᱮᱛᱟᱜᱼᱟ᱾ ᱟᱫᱚ ᱛᱟᱦᱚᱞᱮ ᱠᱷᱟᱱ ᱱᱚᱜᱼᱚᱭ ᱞᱟᱝ ᱟᱲᱟᱜ ᱠᱮᱫᱟ᱾ ᱟᱫᱚ ᱱᱚᱣᱟ ᱦᱚᱸ ᱱᱤᱛᱚᱜ ᱟᱞᱟᱝ ᱠᱟᱹᱴᱤᱡ ᱞᱟᱝ ᱥᱚᱢᱟᱞᱳᱪᱚᱱᱟᱜᱼᱟ᱾ ᱟᱪᱪᱷᱟ, ᱯᱟᱪᱷᱮ ᱱᱚᱣᱟ ᱫᱚ ᱪᱟᱥᱮᱨ ᱫᱤᱱ ᱠᱟᱱ ᱛᱮᱦᱚᱸ ᱯᱟᱪᱷᱮ ᱩᱱᱠᱩ ᱵᱟᱲ ᱦᱚᱲ ᱠᱚ ᱢᱮᱱᱫᱟ, ᱯᱟᱪᱷᱮ ᱱᱟ ᱨᱚᱲ ᱠᱟᱜᱼᱟ ᱥᱮ ᱴᱤᱠᱟᱹᱨᱟᱢ ᱵᱟᱹᱵᱩ ᱢᱟᱭ ᱥᱟᱹᱨᱤ ᱫᱷᱚᱨᱚᱢ ᱜᱮᱭᱟ, ᱟᱲᱟᱜ ᱢᱮᱜᱮᱭᱟᱭ᱾ ᱦᱮᱸ, ᱟᱨ ᱯᱟᱪᱷᱮ ᱱᱚᱣᱟ ᱦᱚᱸ ᱢᱮᱱ ᱠᱚ ᱢᱮᱱᱟ, ᱱᱚᱣᱟ ᱦᱚᱸᱭ ᱟᱲᱟᱜᱟ ᱦᱟᱸᱜ, ᱢᱮᱱᱫᱟ ᱯᱟᱪᱷᱮ ᱵᱟᱹᱧ ᱪᱟᱞᱟᱜᱼᱟ ᱟᱨ ᱱᱚᱣᱟ ᱦᱚᱸᱭ ᱟᱲᱟᱜᱤᱧᱟ, ᱢᱟ ᱛᱟᱦᱚᱞᱮ ᱵᱟᱠᱚ, ᱡᱟᱦᱟᱱᱟᱜ ᱜᱮ ᱩᱱᱠᱩᱣᱟᱜ᱾ ᱟᱫᱚ ᱱᱚᱣᱟ ᱞᱮᱠᱟᱛᱮ ᱤᱧ ᱟᱢ ᱴᱷᱮᱱ ᱠᱩᱠᱞᱤᱧ ᱫᱚᱦᱚᱭᱮᱫ ᱛᱟᱞᱟᱝᱟ, ᱢᱟᱱᱮ ᱮᱠᱷᱚᱱ ᱥᱟᱵ ᱠᱟᱜ ᱢᱮ ᱨᱳᱵᱵᱟᱨ ᱨᱳᱵᱵᱟᱨ ᱞᱟᱝ ᱪᱟᱞᱟᱣ ᱦᱟᱛᱟᱲᱟ, ᱦᱟᱯᱮ ᱥᱮ ᱯᱟᱪᱮᱫ ᱫᱚᱠᱟᱱ ᱞᱟᱝ ᱠᱷᱩᱞᱟᱹᱣ ᱠᱟᱜ ᱜᱮᱭᱟ, ᱦᱮᱸ ᱥᱮ? ᱦᱮᱸ, ᱟᱫᱚ ᱫᱮᱠᱷᱟ ᱡᱟᱠ ᱥᱮ, ᱢᱤᱫ ᱪᱟᱸᱫᱚ ᱫᱚ ᱯᱳᱭᱞᱳ ᱞᱟᱝ ᱧᱮᱞ ᱞᱮᱜᱮ᱾ ᱦᱮᱸ, ᱯᱟᱪᱮᱫ ᱵᱟᱝ, ᱟᱞᱟᱝ ᱫᱚ ᱱᱤᱛᱚᱜ ᱫᱚ ᱢᱚᱴᱟᱢᱩᱴᱤ ᱱᱚᱣᱟ ᱞᱟᱹᱠᱛᱤ ᱠᱟᱱᱟ᱾ ᱟᱞᱟᱝ ᱛᱮᱫ ᱫᱚ, ᱦᱚᱲ ᱫᱚ ᱪᱮᱫ ᱠᱚ ᱪᱤᱠᱟᱹᱭᱟ ᱵᱟᱠᱚ ᱪᱤᱠᱟᱹᱭᱟ ᱚᱱᱟ ᱫᱚ ᱦᱟᱸᱜ ᱵᱟᱹᱧ ᱵᱟᱲᱟᱭᱟ᱾ ᱦᱮᱸ, ᱦᱮᱸ᱾ ᱤᱧ ᱫᱩᱧ ᱢᱮᱱᱫᱟ ᱟᱞᱟᱝ ᱫᱚ ᱪᱟᱸᱫᱚ ᱨᱮ ᱚᱱᱛᱚᱛᱚ ᱵᱟᱨ ᱫᱷᱟᱣ ᱨᱮᱦᱚᱸ ᱫᱩᱲᱩᱵ ᱫᱚᱨᱠᱟᱨ ᱠᱟᱱᱟ᱾ ᱦᱮᱸ, ᱟᱫᱚ ᱱᱤᱛᱚᱜ ᱫᱚ ᱟᱞᱟᱝ ᱫᱚ ᱪᱮᱫᱟᱜ ᱫᱩᱲᱩᱵ ᱫᱚᱨᱠᱟᱨ ᱠᱟᱱᱟ? ᱦᱮᱸ, ᱦᱮᱸ᱾ ᱟᱢ ᱢᱟ ᱥᱟᱨᱟ ᱡᱤᱵᱚᱱᱮᱢ ᱠᱟᱹᱢᱤᱭᱮᱫᱼᱟ᱾ ᱦᱮᱸ, ᱦᱮᱸ, ᱦᱮᱸ᱾ ᱛᱚ ᱵᱟᱨ ᱫᱤᱱ ᱢᱤᱫᱴᱮᱱ ᱥᱚᱢᱟᱡᱽ ᱞᱟᱹᱜᱤᱫ ᱛᱮ ᱟᱢ ᱯᱷᱟᱸᱠᱟ ᱵᱟᱢ ᱮᱢᱟ, ᱱᱚᱣᱟ ᱫᱚ ᱚᱠᱟ ᱞᱮᱠᱟᱱ ᱠᱟᱛᱷᱟ ᱠᱟᱱᱟ? ᱦᱮᱸ, ᱦᱮᱸ, ᱦᱮᱸ᱾ ᱛᱟᱦᱞᱮ ᱥᱚᱢᱟᱡᱽ ᱨᱮᱱ ᱫᱚᱨᱚᱫᱤᱭᱟᱹᱢ ᱦᱩᱭᱱᱟ ᱪᱤᱠᱟᱹᱛᱮ? ᱥᱚᱢᱟᱡᱽ ᱨᱮᱱ ᱞᱟᱹᱣᱲᱤᱭᱟᱹᱢ ᱦᱩᱭᱱᱟ ᱪᱤᱠᱟᱹᱛᱮ? ᱥᱚᱢᱟᱡᱽ ᱨᱮᱱᱟᱜ ᱟᱹᱨᱤᱪᱟᱹᱞᱤ ᱦᱚᱸᱢ ᱧᱟᱢᱟ ᱚᱠᱟᱨᱮ? ᱦᱮᱸ, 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 ᱦᱮᱸ᱾ ᱱᱚᱜᱼᱚᱭ ᱡᱮ ᱟᱞᱟᱝ ᱞᱟᱝ ᱪᱚᱨᱪᱟᱜ ᱠᱟᱱᱟ, ᱛᱮᱦᱮᱧ ᱟᱞᱟᱝ ᱞᱟᱝ ᱵᱟᱰᱟᱭ ᱫᱟᱲᱮᱭᱟᱜ ᱠᱟᱱᱟ ᱡᱮ ᱟᱞᱟᱝ ᱫᱚ ᱢᱩᱨᱩᱠᱷ ᱦᱚᱲ ᱠᱟᱱᱟ ᱞᱟᱝ, ᱱᱚᱣᱟ ᱫᱚ ᱥᱟᱹᱨᱤ ᱠᱟᱛᱷᱟ ᱠᱟᱱᱟ᱾ ᱦᱮᱸ, ᱮᱠᱫᱚᱢ ᱢᱩᱨᱩᱠᱷ ᱦᱚᱲ᱾ ᱦᱮᱸ᱾ ᱱᱚᱣᱟ ᱫᱚ ᱚᱥᱤᱠᱟᱹᱨ ᱨᱮᱱᱟᱜ ᱠᱟᱛᱷᱟ ᱵᱟᱝ᱾ ᱟᱞᱟᱝᱟᱜ ᱰᱤᱜᱽᱨᱤ ᱦᱚᱸ ᱰᱷᱮᱨ ᱵᱟᱹᱱᱩᱜᱼᱟ᱾ ᱰᱤᱜᱽᱨᱤ ᱵᱟᱹᱱᱩᱜᱼᱟ᱾ ᱦᱮᱸ᱾ ᱟᱢ ᱦᱚᱸ ᱯᱨᱚᱯᱷᱮᱥᱚᱨ ᱦᱚᱸᱢ ᱵᱟᱝ ᱠᱟᱱᱟ᱾ ᱵᱟᱝ, ᱵᱟᱝ, ᱟᱨ ᱤᱧ ᱦᱚᱸ ᱵᱟᱝ, ᱪᱟᱹᱥᱤ ᱥᱮᱫ ᱛᱮ ᱨᱮᱦᱚᱸ ᱡᱮ ᱟᱹᱲᱭᱟᱹ ᱢᱟᱨᱟᱝ ᱪᱟᱥ ᱠᱟᱹᱱᱟᱹᱧ, ᱦᱮᱸ, ᱥᱮ ᱚᱲᱟᱜ ᱠᱚ ᱟᱹᱛᱷᱟᱹᱱ ᱢᱟᱨᱟᱝ ᱤᱧ ᱵᱮᱱᱟᱣ ᱟᱠᱟᱫ, ᱚᱱᱠᱟ᱾ ᱟᱯᱮ ᱫᱚ ᱟᱨᱚ ᱥᱚᱨᱮᱱ ᱥᱤᱯᱟᱹᱦᱤ ᱠᱚ ᱢᱮᱛᱟ ᱯᱮᱭᱟ? ᱵᱟᱝ, ᱟᱞᱮ ᱫᱚ ᱢᱩᱨᱢᱩ ᱠᱟᱱ ᱫᱚᱞᱮ᱾ ᱚ, ᱢᱩᱨᱢᱩ ᱴᱷᱟᱹᱠᱩᱨ᱾ ᱦᱳᱭ᱾ ᱚ, ᱢᱩᱨᱢᱩ ᱴᱷᱟᱹᱠᱩᱨ᱾ ᱟᱫᱚ ᱢᱩᱨᱢᱩ ᱴᱷᱟᱹᱠᱩᱨ ᱴᱷᱮᱱ ᱫᱚ ᱟᱹᱛᱷᱟᱹᱱ ᱦᱚᱲ ᱠᱚ ᱞᱟᱹᱭ ᱛᱮᱫ ᱠᱚ ᱞᱟᱹᱭᱟ, ᱚᱱᱠᱟ ᱫᱚ ᱠᱟᱹᱢᱤ ᱫᱚ ᱵᱟᱝ ᱠᱟᱱᱟ᱾ ᱦᱮᱸ᱾ ᱪᱮᱫᱟᱜ ᱵᱟᱝ ᱠᱟᱱᱟ? ᱛᱮᱦᱮᱧ ᱥᱟᱶᱛᱟ ᱨᱮ ᱧᱮᱞ ᱦᱩᱭ ᱠᱟᱱᱟ, ᱥᱟᱶᱛᱟ ᱨᱮᱱᱟᱜ ᱟᱹᱨᱤᱪᱟᱹᱞᱤ ᱧᱮᱞ ᱦᱩᱭ ᱠᱟᱱᱟ, ᱢᱟᱱᱮ ᱟᱹᱰᱤ ᱡᱟᱭᱜᱟ ᱨᱮᱜᱮ ᱢᱩᱨᱢᱩ ᱠᱚᱫᱚ ᱚᱱᱠᱟ ᱵᱟᱠᱚ ᱞᱟᱜᱟᱜ ᱜᱮᱭᱟ᱾ ᱩᱱᱠᱩ ᱫᱚ ᱵᱚᱸᱜᱟ ᱦᱚᱲ ᱥᱮ, ᱵᱚᱸᱜᱟ ᱨᱚᱲ ᱠᱚ ᱨᱚᱲᱟ, ᱵᱚᱸᱜᱟ ᱠᱟᱹᱢᱤ ᱠᱚ ᱠᱟᱹᱢᱤᱭᱟ᱾ ᱦᱮᱸ, ᱟᱫᱚ ᱚᱱᱟᱛᱮ ᱩᱱᱠᱩ ᱫᱚ ᱵᱟᱠᱚ ᱞᱟᱜᱟᱜᱼᱟ ᱱᱚᱣᱟ ᱠᱟᱨᱚᱱ ᱛᱮᱜᱮ ᱥᱮ, ᱡᱮ ᱢᱟᱱᱮ ᱢᱟᱹᱱᱢᱤ ᱫᱚ ᱥᱚᱵ ᱥᱚᱢᱚᱭ ᱠᱚ ᱵᱷᱩᱞ ᱜᱮᱭᱟ ᱠᱚ᱾ ᱡᱮ ᱨᱚᱲ ᱵᱟᱹᱲᱤᱡᱟᱠᱚ, ᱠᱟᱹᱢᱤ ᱵᱟᱹᱲᱤᱡᱟᱠᱚ, ᱧᱮᱞ ᱵᱟᱹᱲᱤᱡᱟᱠᱚ, ᱢᱚᱱᱮ ᱵᱟᱹᱲᱤᱡᱟᱠᱚ᱾ ᱟᱫᱚ ᱱᱚᱣᱟ ᱫᱚ ᱢᱟᱱᱮ ᱢᱩᱨᱢᱩ ᱡᱩᱫᱤ ᱞᱚᱞᱚᱜᱼᱟ, ᱦᱮᱸ ᱥᱮ? ᱦᱮᱸ, ᱛᱟᱦᱞᱮ ᱴᱷᱟᱹᱠᱩᱨ ᱵᱚᱝᱥᱚ ᱦᱚᱲ ᱫᱚ ᱵᱟᱠᱚ ᱞᱚᱞᱚᱜᱼᱟ᱾ ᱟᱫᱚ ᱚᱱᱟᱛᱮ ᱤᱧ ᱦᱚᱸ ᱴᱷᱟᱹᱠᱩᱨ ᱵᱚᱝᱥᱚ ᱨᱮᱱᱟᱜ ᱢᱟᱱᱟᱣ ᱫᱚᱧ ᱢᱟᱱᱟᱣ ᱮᱫᱟ, ᱛᱮᱦᱮᱧ 41 42 ᱵᱚᱪᱷᱚᱨ᱾ ᱠᱤᱱᱛᱩ ᱧᱮᱞ ᱢᱮ, ᱚᱠᱚᱭᱟᱜ ᱟᱥᱚᱞ ᱴᱷᱟᱹᱠᱩᱨᱚᱛᱛᱚ ᱫᱚ ᱵᱟᱹᱧ ᱦᱟᱛᱟᱣ ᱫᱟᱲᱮᱭᱟᱜᱼᱟ᱾ ᱵᱟᱝ᱾ ᱚᱱᱟᱛᱮ ᱤᱧᱟᱹᱜ ᱫᱚ ᱠᱟᱹᱴᱤᱡ ᱨᱟᱹᱜᱤ ᱦᱚᱸ ᱠᱟᱹᱴᱤᱡ ᱰᱷᱮᱨ ᱜᱮᱛᱤᱧᱟ᱾ ᱦᱳᱭ ᱛᱚ᱾ ᱛᱮᱦᱮᱧ ᱧᱮᱞ ᱢᱮ ᱛᱟᱞᱟᱝ ᱢᱮ ᱦᱟᱸᱜ, ᱱᱚᱰᱮ ᱡᱟᱦᱟᱸ ᱛᱤᱥ ᱠᱚᱨᱮ ᱯᱟᱨᱜᱟᱱᱟ ᱠᱚᱦᱚᱸ ᱠᱚ ᱞᱟᱹᱭ ᱛᱟᱵᱚᱱᱟ ᱡᱮ ᱦᱟᱹᱱᱤ ᱡᱚᱢ ᱡᱟᱹᱛᱤ ᱦᱩᱭᱩᱜᱼᱟ, ᱱᱟᱹᱭ ᱡᱚᱢ ᱡᱟᱹᱛᱤ ᱦᱩᱭᱩᱜᱼᱟ, ᱦᱮᱸ ᱥᱮ, ᱡᱟᱹᱛᱤ ᱨᱮ ᱨᱟᱠᱟᱵ ᱠᱚ ᱦᱩᱭᱩᱜᱼᱟ᱾ ᱦᱮᱸ᱾ ᱮᱠᱪᱩᱭᱮᱞᱤ ᱡᱟᱦᱟᱸᱭ ᱠᱟᱱᱟᱭ ᱨᱟᱠᱟᱵ ᱨᱮᱱ ᱦᱚᱠ ᱫᱚ ᱚᱠᱚᱭ ᱦᱩᱭᱩᱜᱼᱟ? ᱡᱟᱦᱟᱸᱭ ᱛᱟᱦᱞᱮ ᱵᱚᱸᱜᱟ ᱟᱣᱛᱟ ᱨᱮᱱ ᱦᱚᱲ ᱜᱮᱛᱚᱭ ᱨᱟᱠᱟᱵ ᱧᱟᱢ᱾ ᱦᱮᱸ, ᱦᱮᱸ, ᱦᱮᱸ᱾ ᱟᱨ ᱢᱩᱨᱢᱩ ᱠᱚᱫᱚ ᱡᱚᱛᱚᱣᱟᱜ ᱠᱚ ᱠᱟᱹᱢᱤ ᱫᱟᱲᱮᱭᱟᱜᱼᱟ᱾ ᱦᱮᱸ᱾ ᱛᱮᱦᱮᱧ ᱦᱚᱲ ᱨᱮᱱ ᱢᱚᱲᱟ ᱦᱚᱸᱭ ᱜᱚᱜ ᱫᱟᱲᱮᱭᱟᱭᱟ᱾ ᱦᱮᱸ᱾ ᱢᱟᱱᱮ ᱡᱟᱦᱟᱸ ᱛᱤᱱᱟᱹᱜ ᱵᱟᱹᱲᱤᱡᱟᱜ ᱦᱚᱸᱭ ᱵᱮᱥ ᱫᱟᱲᱮᱭᱟᱜᱼᱟ, ᱦᱮᱸ᱾ ᱟᱨ ᱵᱮᱥᱟᱜ ᱫᱚ ᱵᱟᱹᱲᱤᱡ ᱥᱮᱱ ᱫᱚ ᱵᱟᱭ ᱥᱮᱱ ᱫᱟᱲᱮᱭᱟᱜᱼᱟ᱾ ᱟᱪᱪᱷᱟ, ᱟᱪᱪᱷᱟ᱾ ᱵᱟᱹᱲᱤᱡ ᱟᱠᱟᱱᱟ ᱢᱟᱱᱮ ᱚᱱᱟ ᱵᱮᱥ ᱞᱟᱹᱜᱤᱫ ᱛᱮᱫᱚ ᱢᱮᱱᱟᱭᱟ᱾ ᱦᱮᱸ, ᱠᱤᱱᱛᱩ ᱚᱱᱟ ᱵᱮᱥᱟᱜ ᱡᱮ ᱵᱟᱹᱲᱤᱡᱟᱜ ᱚᱱᱟ ᱞᱟᱹᱜᱤᱫ ᱫᱚ ᱵᱟᱹᱱᱩᱜ ᱟᱠᱟᱫ ᱠᱚᱣᱟ᱾ ᱛᱟᱨ ᱢᱟᱱᱮ ᱜᱩᱱ ᱜᱮ ᱦᱩᱭᱩᱜ ᱠᱟᱱᱟ ᱢᱩᱨᱢᱩ ᱠᱚᱣᱟᱜ ᱚᱱᱟ ᱫᱚ᱾ ᱦᱳᱭ, ᱦᱳᱭ᱾ ᱦᱮᱸ ᱥᱮ? ᱟᱫᱚ ᱡᱟᱠ, ᱮᱠᱷᱚᱱ ᱠᱟᱹᱴᱤᱡ ᱢᱮᱱ ᱜᱮᱭᱟᱹᱧ ᱟᱨ ᱪᱮᱫ, ᱢᱟᱱᱮ ᱤᱧ ᱫᱚ ᱠᱟᱹᱴᱤᱡ ᱡᱮ ᱨᱚᱥᱤᱠᱚᱛᱟ ᱦᱚᱸᱧ ᱨᱚᱥᱤᱠᱚᱛᱟᱭᱟ ᱟᱨ ᱪᱮᱫ, ᱦᱮᱸ ᱥᱮ? ᱟᱫᱚ ᱱᱚᱣᱟ ᱨᱚᱥᱤᱠᱚᱛᱟ ᱞᱮᱠᱟ ᱛᱮᱜᱮ ᱫᱤᱥᱚᱢ ᱦᱚᱲ ᱠᱚ ᱢᱚᱱᱮ ᱦᱚᱪᱚ ᱵᱤᱥᱥᱚ ᱨᱮᱱ ᱥᱟᱱᱛᱟᱲ, ᱟᱨ ᱵᱟᱥᱛᱚᱵ ᱞᱮᱠᱟ ᱛᱮᱠᱚ ᱢᱚᱱᱮ ᱦᱚᱪᱚ᱾ ᱠᱤᱱᱛᱩ ᱟᱢ ᱛᱚᱢ ᱧᱮᱞ ᱠᱮᱫᱟ ᱱᱚᱰᱮᱱᱟᱜ ᱮᱨᱮᱧᱡᱽᱢᱮᱱᱴ ᱤᱧ ᱠᱚᱨᱟᱣ ᱠᱟᱜᱼᱟ, ᱨᱚᱲ ᱠᱟᱜ ᱤᱭᱩᱴᱩᱵᱽ ᱡᱚᱠᱷᱚᱱ ᱟᱲᱟᱜ ᱠᱟᱱᱟ, ᱚᱱᱟ ᱫᱚ ᱤᱭᱟᱹᱨᱤ ᱪᱤᱠᱤ ᱠᱩᱭᱰᱤ ᱠᱟᱛᱷᱟ ᱫᱚ ᱵᱟᱝ ᱠᱟᱱᱟ, ᱵᱟᱝ᱾ ᱦᱮᱸ ᱥᱮ? ᱟᱫᱚ ᱵᱚᱭᱦᱟ, ᱢᱤᱫ ᱫᱤᱱ ᱵᱟᱠᱚ ᱥᱮᱴᱮᱨ ᱞᱮᱱᱠᱷᱟᱱ ᱴᱷᱤᱠ ᱜᱮᱭᱟ, ᱟᱫᱚ ᱱᱚᱝᱠᱟ ᱜᱮ ᱠᱚᱱᱴᱤᱱᱤᱭᱩ ᱯᱨᱚᱥᱮᱥ ᱞᱟᱝ ᱪᱟᱞᱟᱣ ᱤᱫᱤᱭᱟ᱾ ᱫᱮᱠᱷᱟ ᱡᱟᱠ, ᱚᱠᱚᱭ ᱚᱠᱟ ᱥᱮᱱ, ᱦᱮᱸ, ᱱᱚᱣᱟ ᱛᱚ ᱱᱮᱴ ᱨᱮ ᱪᱟᱞᱟᱜ ᱠᱟᱱᱟ ᱛᱚ᱾ ᱦᱮᱸ, ᱟᱨ ᱧᱮᱞ ᱢᱮ, ᱱᱚᱰᱮ ᱛᱚ ᱡᱟᱦᱟᱱᱟᱜ ᱜᱮ ᱮᱨᱮᱧᱡᱽᱢᱮᱱᱴ ᱵᱟᱝᱠᱷᱟᱱ ᱫᱚ ᱡᱟᱦᱟᱱᱟᱜ ᱵᱟᱝ ᱦᱩᱭᱩᱜ ᱞᱟᱹᱜᱤᱫᱚᱜᱼᱟ ᱥᱮ᱾ ᱵᱟᱝ᱾ ᱦᱮᱸ, ᱟᱫᱚ ᱱᱚᱣᱟ ᱞᱮᱠᱟ ᱠᱟᱛᱮ ᱛᱟᱦᱞᱮ ᱱᱤᱛᱚᱜ ᱫᱚ ᱦᱟᱸᱜ ᱪᱟᱥᱮᱨ ᱫᱤᱱ ᱦᱚᱸ ᱠᱟᱱ ᱨᱮᱦᱚᱸ, ᱟᱞᱟᱝ ᱫᱚ ᱠᱚᱱᱴᱤᱱᱤᱭᱩ ᱜᱮ, ᱩᱱᱫᱚ ᱡᱩᱫᱤ ᱢᱚᱱᱮ ᱠᱟᱜ ᱢᱮ ᱤᱧ ᱦᱟᱸᱜ ᱛᱚᱧ ᱠᱷᱚᱵᱚᱨᱤᱧ ᱮᱢᱟᱢᱟ, ᱢᱚᱱᱮ ᱠᱟᱜ ᱢᱮ ᱥᱟᱢᱱᱮ ᱨᱳᱵᱵᱟᱨ ᱟᱨᱚ ᱛᱟᱦᱮᱸᱭᱮᱱᱟ᱾ ᱟᱨ ᱡᱩᱫᱤ ᱦᱟᱸᱜ ᱢᱤᱫ ᱵᱟᱨ ᱠᱚ ᱦᱤᱡᱩᱜᱼᱟ, ᱢᱤᱫ ᱵᱟᱨ ᱦᱤᱡᱩᱜ ᱞᱟᱹᱜᱤᱫ ᱫᱚ ᱦᱟᱸᱜ ᱤᱧ ᱫᱚ ᱦᱟᱸᱜ ᱯᱷᱳᱱ ᱛᱮᱜᱮ ᱞᱟᱝ ᱜᱟᱞᱢᱟᱨᱟᱣᱟ᱾ ᱛᱟᱦᱞᱮ ᱚᱱᱟ ᱫᱚ ᱠᱚᱱᱴᱤᱱᱤᱭᱩ ᱨᱳᱵᱵᱟᱨ ᱜᱮ ᱛᱟᱦᱮᱸ ᱦᱚᱪᱚ᱾ ᱡᱩᱫᱤ ᱤᱧ ᱢᱤᱫᱴᱤᱡ ᱵᱟᱨᱭᱟ ᱠᱚ ᱦᱤᱡᱩᱜᱼᱟ, ᱛᱟᱦᱞᱮ ᱦᱟᱸᱜ ᱤᱧ ᱯᱷᱳᱱᱟᱢ ᱠᱟᱱᱟ᱾ ᱟᱨ ᱵᱟᱝ ᱦᱤᱡᱩᱜ ᱨᱮᱦᱚᱸᱧ ᱯᱷᱳᱱᱟᱢ ᱜᱮᱭᱟ᱾ ᱦᱮᱸ᱾ ᱡᱩᱫᱤ ᱦᱚᱭᱛᱳ ᱢᱤᱫ ᱵᱟᱨ ᱦᱚᱲ ᱠᱚ ᱦᱮᱡ ᱱᱟᱠᱚ, ᱛᱟᱦᱞᱮ ᱫᱚ ᱢᱮᱱᱮ, "ᱫᱤᱱᱮᱥᱚᱨ ᱵᱟᱹᱵᱩ, ᱢᱤᱫ ᱵᱟᱨ ᱠᱚ ᱥᱮᱴᱮᱨ ᱟᱠᱟᱱ ᱛᱟᱞᱟᱝᱟ ᱮᱵᱚᱝ ᱠᱚ ᱞᱟᱹᱭᱫᱟ ᱱᱩᱠᱩ ᱫᱚ ᱥᱤᱭᱳᱨ ᱠᱚ ᱦᱤᱡᱩᱜᱼᱟ᱾" ᱦᱮᱸ᱾ ᱟᱨ ᱚᱱᱟ ᱥᱤᱭᱳᱨ ᱦᱤᱡᱩᱜ ᱠᱷᱟᱱ ᱫᱚ ᱛᱟᱦᱞᱮ ᱢᱟ ᱟᱢ ᱦᱚᱸ ᱟᱢ ᱦᱤᱡᱩᱜ ᱢᱮ, ᱦᱮᱸ ᱥᱮ? ᱟᱨ ᱡᱩᱫᱤ ᱚᱱᱠᱟᱱ ᱫᱚᱢᱮ ᱵᱮᱥᱛᱚ ᱨᱮᱢ ᱛᱟᱦᱮᱱ ᱠᱷᱟᱱ ᱫᱚ ᱦᱟᱸᱜ, ᱟᱫᱚ ᱮᱱᱦᱤᱞᱳᱜ ᱫᱚ ᱚᱱᱟ ᱞᱟᱦᱟ ᱠᱷᱚᱱ ᱜᱮᱞᱟᱝ ᱜᱟᱞᱢᱟᱨᱟᱣᱟ᱾ ᱩᱱ ᱫᱚ ᱫᱚᱨᱠᱟᱨ ᱦᱩᱭ ᱞᱮᱱᱠᱷᱟᱱ ᱤᱧ ᱟᱢ ᱟᱹᱜᱩ ᱞᱟᱹᱜᱤᱫ ᱜᱟᱹᱰᱤ ᱦᱚᱸᱧ ᱵᱷᱮᱡᱟᱭᱟ᱾ ᱵᱟᱝ, ᱟᱫᱚ ᱜᱟᱹᱰᱤᱧ ᱠᱤᱨᱤᱧ ᱟᱠᱟᱫ ᱛᱟᱞᱟᱝᱟ, ᱢᱟᱱᱮ ᱢᱚᱴᱚᱨ ᱥᱟᱭᱠᱮᱞ ᱦᱮᱱᱟᱜ ᱛᱤᱧᱟ, ᱢᱟᱱᱮ ᱠᱳᱱᱳ ᱚᱥᱩᱵᱤᱫᱷᱟ ᱫᱚ ᱵᱟᱹᱱᱩᱜᱼᱟ᱾ ᱟᱫᱚ ᱛᱟᱦᱞᱮ ᱮᱠᱷᱚᱱ ᱥᱟᱵ ᱠᱟᱜ ᱢᱮ, ᱦᱚᱲ ᱛᱚ ᱨᱚᱲ ᱞᱮᱠᱷᱟᱡ ᱵᱚᱱ ᱨᱚᱲ ᱵᱟᱹᱲᱤᱡᱟ, ᱠᱟᱹᱢᱤ ᱞᱮᱠᱷᱟᱡ ᱵᱚᱱ ᱠᱟᱹᱢᱤ ᱵᱟᱹᱲᱤᱡᱟ, ᱧᱮᱞ ᱞᱮᱠᱷᱟᱡ ᱵᱚᱱ ᱧᱮᱞ ᱵᱟᱹᱲᱤᱡᱟ, ᱢᱚᱱᱮ ᱞᱮᱠᱷᱟᱡ ᱵᱚᱱ ᱢᱚᱱᱮ ᱵᱟᱹᱲᱤᱡᱟ, ᱟᱹᱰᱤ ᱨᱚᱠᱚᱢ ᱵᱟᱹᱲᱤᱡ ᱛᱟᱦᱮᱸ ᱫᱟᱲᱮᱭᱟᱜᱼᱟ᱾ ᱠᱤᱱᱛᱩ ᱟᱵᱚ ᱫᱚ ᱵᱤᱥᱥᱚ ᱨᱮᱱ ᱥᱟᱱᱛᱟᱲᱟᱜ, ᱛᱮᱦᱮᱧ ᱫᱚ ᱤᱧ ᱫᱚ, ᱤᱧ ᱴᱷᱮᱱ ᱫᱚ ᱠᱷᱩᱫᱟᱹᱨ ᱫᱚ ᱠᱚᱢᱮ ᱧᱟᱢ ᱠᱚᱣᱟ᱾ ᱪᱮᱫᱟᱜ ᱮᱢ ᱧᱟᱢ ᱠᱚᱣᱟ? ᱤᱧ ᱛᱚ ᱮᱞᱟᱠᱟ ᱨᱮᱱ ᱞᱤᱰᱟᱨ ᱫᱚᱧ ᱵᱟᱝ ᱠᱟᱱᱟ, ᱵᱤᱥᱥᱚ ᱨᱮᱱ ᱞᱤᱰᱟᱨ ᱠᱟᱹᱱᱟᱹᱧ᱾ ᱱᱮᱥ ᱫᱚ 22 ᱥᱮᱨᱢᱟ ᱯᱩᱨᱟᱹᱧ ᱢᱮᱞᱟᱭᱟ᱾ 22 ᱥᱮᱨᱢᱟ ᱯᱩᱨᱟᱹᱣ᱾ ᱵᱤᱥᱥᱚ ᱧᱩᱛᱩᱢ ᱛᱮᱜᱮ᱾ ᱮᱨᱯᱚᱨ ᱱᱚᱣᱟ ᱠᱚᱨᱮᱱ ᱠᱚ ᱦᱤᱡᱩᱜ ᱟᱨ ᱵᱟᱠᱚ ᱦᱤᱡᱩᱜ, ᱠᱟᱨᱚᱱ ᱤᱧ ᱫᱚ ᱵᱤᱥᱥᱚ ᱱᱤᱭᱮ ᱜᱤᱧ ᱠᱟᱹᱢᱤ ᱠᱟᱱᱟ᱾ ᱦᱮᱸ, ᱚᱱᱟ ᱞᱮᱠᱟ ᱠᱟᱛᱮ, ᱠᱟᱨᱚᱱ ᱤᱧ ᱴᱷᱮᱱ ᱫᱚ ᱟᱹᱰᱤ ᱨᱮᱭᱟᱨ ᱠᱚ ᱦᱤᱡᱩᱜᱼᱟ, ᱟᱹᱰᱤ ᱠᱷᱩᱫᱟᱹᱨ, ᱟᱹᱰᱤ ᱠᱷᱩᱫᱟᱹᱨ ᱫᱚ ᱠᱚᱢ ᱠᱚ ᱦᱤᱡᱩᱜᱼᱟ᱾ ᱛᱟᱨ ᱢᱟᱱᱮ ᱮᱭ ᱱᱚᱭ ᱤᱧ ᱥᱟᱱᱛᱟᱲ ᱥᱚᱢᱟᱡᱽ ᱞᱟᱹᱜᱤᱫ ᱵᱟᱹᱧ ᱠᱟᱹᱢᱤ ᱠᱟᱱᱟ᱾ ᱚᱱᱮ ᱛᱚ ᱚᱱᱟ ᱫᱷᱟᱨᱮ ᱨᱮᱱᱟᱜ ᱵᱮᱱᱟᱨ ᱠᱚᱦᱚᱸ ᱛᱚᱢ ᱧᱮᱞᱮᱫ ᱜᱮᱭᱟ, ᱚᱱᱛᱮ ᱢᱤᱫᱴᱮᱱ ᱟᱹᱪᱩᱨ ᱢᱮ ᱠᱟᱹᱴᱤᱡ ᱚᱱᱟ᱾ ᱦᱮᱸ, ᱱᱚᱣᱟ ᱠᱚ ᱧᱮᱞᱚᱜ ᱠᱟᱱ ᱜᱮᱭᱟ᱾ ᱛᱟᱦᱞᱮ ᱧᱮᱞᱚᱜ ᱠᱟᱱ ᱜᱮᱭᱟ, ᱚᱱᱟ ᱫᱷᱟᱨᱮ ᱚᱱᱟ ᱠᱚ ᱧᱮᱞ ᱦᱚᱪᱚ ᱠᱚᱢ᱾ ᱦᱮᱸ, ᱟᱫᱚ ᱱᱚᱰᱮ ᱫᱚ ᱵᱤᱥᱥᱚ ᱨᱮᱱᱟᱜ ᱠᱟᱹᱢᱤ ᱠᱟᱱᱟ᱾ ᱵᱤᱥᱥᱚ ᱨᱮᱱ ᱦᱚᱲ ᱯᱷᱳᱱ ᱛᱮᱠᱚ ᱜᱟᱯᱟᱞ ᱢᱟᱨᱟᱜ ᱠᱟᱱᱟ, ᱛᱚ ᱵᱤᱥᱥᱚ ᱨᱮᱱᱟᱜ ᱥᱟᱹᱨᱤ ᱫᱷᱚᱨᱚᱢ ᱥᱟᱱᱛᱟᱲ ᱡᱟᱹᱛᱤ ᱞᱟᱹᱜᱤᱫ ᱛᱮ, ᱫᱮᱞᱟ ᱤᱧ ᱦᱚᱸ ᱥᱚᱢᱟᱞᱳᱪᱚᱱᱟᱧ ᱯᱮ, ᱟᱢ ᱦᱚᱸᱧ ᱥᱚᱢᱟᱞᱳᱪᱚᱱᱟ ᱢᱮ᱾ ᱟᱨ ᱚᱱᱟ ᱥᱚᱢᱟᱞᱳᱪᱚᱱᱟ ᱠᱟᱛᱮ ᱥᱚᱝᱥᱳᱫᱷᱚᱱ ᱟᱵᱚᱱ, ᱥᱚᱝᱥᱳᱫᱷᱚᱱᱟᱜᱟᱨ᱾ ᱦᱮᱸ, ᱚᱠᱟᱨᱮ ᱪᱮᱫ ᱱᱚᱣᱟ ᱫᱚ ᱪᱤᱨᱩᱜᱟᱲ, ᱪᱮᱫ ᱱᱟᱜᱟᱨ, ᱚᱱᱠᱟ ᱵᱟᱠᱚ ᱞᱟᱹᱭᱟ? ᱦᱮᱸ, ᱟᱵᱚ ᱫᱚ ᱥᱚᱝᱥᱳᱫᱷᱚᱱᱟᱜᱟᱨ᱾ ᱟᱵᱚ ᱫᱚ ᱪᱟᱹᱭᱜᱟᱲ, ᱪᱟᱢᱯᱟᱜᱟᱲ, ᱪᱤᱨᱩᱜᱟᱲ, ᱦᱮᱸ, ᱟᱫᱚ ᱛᱮᱦᱮᱧ ᱫᱚ 27 ᱛᱟᱹᱨᱤᱠᱷ ᱨᱚᱵᱤᱵᱟᱨ, ᱛᱮᱦᱮᱧ ᱫᱚ 10 ᱥᱨᱟᱵᱚᱱ, ᱥᱮ ᱪᱮᱫ? 10 ᱥᱨᱟᱵᱚᱱ ᱨᱚᱵᱤᱵᱟᱨ, ᱛᱮᱦᱮᱧ 27᱾ ᱦᱮᱸ, ᱛᱟᱦᱞᱮ ᱦᱤᱡᱩᱜ ᱨᱚᱵᱤᱵᱟᱨ ᱜᱮ ᱛᱟᱦᱮᱸ ᱦᱚᱪᱚ᱾ ᱦᱤᱡᱩᱜ ᱨᱚᱵᱤᱵᱟᱨ ᱫᱚᱧ ᱞᱟᱹᱭᱫᱟ, ᱛᱤᱱᱟᱹᱜ ᱛᱟᱹᱨᱤᱠᱷ ᱯᱟᱲᱟᱜ ᱠᱟᱱᱟ? ᱦᱤᱡᱩᱜ ᱨᱚᱵᱤᱵᱟᱨ ᱯᱟᱲᱟᱜ ᱠᱟᱱᱟ 3 ᱟᱜᱚᱥᱴ, 17 ᱥᱨᱟᱵᱚᱱ᱾ 3 ᱟᱜᱚᱥᱴ, 17 ᱥᱨᱟᱵᱚᱱ, ᱥᱟᱱᱟᱢ ᱠᱚᱜᱮ ᱟᱹᱞᱤᱧ ᱵᱤᱱᱮᱥᱣᱚᱨ ᱢᱩᱨᱢᱩ ᱵᱟᱹᱵᱩ ᱟᱨ ᱤᱧ ᱜᱮ ᱵᱤᱥᱥᱚ ᱫᱷᱚᱨᱚᱢ ᱯᱨᱚᱪᱟᱨᱚᱠ ᱜᱚᱵᱮᱥᱚᱠ ᱥᱟᱱᱛᱟᱲ ᱡᱟᱹᱛᱤᱭᱟᱜ, ᱱᱚᱜᱼᱚᱭ ᱡᱮ ᱢᱤᱫ ᱥᱚᱯᱛᱟᱦ ᱞᱟᱦᱟ ᱨᱮᱞᱤᱧ ᱟᱲᱟᱜ ᱞᱮᱫᱟ ᱡᱮ ᱡᱟᱦᱟᱸ ᱛᱤᱱᱟᱹᱜ ᱥᱟᱱᱛᱟᱲ ᱱᱚᱜᱼᱚᱭ ᱤᱭᱩᱴᱩᱵᱽ ᱠᱚᱨᱮ ᱫᱚᱢᱮ ᱯᱮ ᱞᱟᱹᱭ ᱵᱟᱲᱟᱭᱟ, ᱵᱟᱲ ᱦᱚᱪᱚ ᱠᱟᱱᱟᱞᱮ, ᱵᱟᱲ ᱦᱚᱪᱚ ᱠᱟᱱᱟᱞᱮ᱾ ᱪᱮᱫᱟᱜ ᱮᱢ ᱵᱟᱲ ᱦᱚᱪᱚ ᱠᱟᱱᱟ ᱥᱮ ᱥᱟᱡᱟᱣ ᱠᱟᱛᱮ ᱜᱮᱢ ᱞᱟᱹᱭ ᱵᱟᱲᱟᱭᱮᱫ ᱵᱚᱱᱟ, ᱱᱚᱣᱟ ᱠᱚ ᱛᱩᱱᱠᱷᱤ ᱛᱚᱞᱟᱥ ᱞᱟᱹᱜᱤᱫ ᱜᱮ ᱟᱹᱞᱤᱧ ᱵᱤᱱᱟᱹ ᱥᱩᱨᱩ ᱛᱮᱞᱤᱧ ᱞᱤᱧ ᱟᱲᱟᱜ ᱞᱮᱫᱟ᱾ ᱛᱚ ᱱᱚᱣᱟ ᱟᱨᱚ ᱰᱮᱴ ᱛᱟᱦᱮᱸᱭᱮᱱᱟ ᱦᱤᱡᱩᱜ ᱠᱟᱱ ᱨᱚᱵᱤᱵᱟᱨ, 3 ᱟᱜᱚᱥᱴ, 17 ᱥᱨᱟᱵᱚᱱ, ᱨᱚᱵᱤᱵᱟᱨ ᱫᱤᱱ ᱜᱮ ᱟᱯᱮ ᱞᱟᱹᱜᱤᱫ ᱡᱚᱢ ᱫᱚ ᱤᱧ ᱜᱮ ᱵᱤᱥᱥᱚ ᱫᱷᱚᱨᱚᱢ ᱯᱨᱚᱪᱟᱨᱚᱠ ᱜᱚᱵᱮᱥᱚᱠ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ ᱥᱟᱡᱟᱣ ᱛᱟᱦᱮᱱ ᱠᱟᱱᱟ᱾ ᱛᱚᱵᱮ ᱟᱯᱮ ᱥᱟᱢᱱᱮ ᱨᱚᱵᱤᱵᱟᱨ ᱦᱤᱡᱩᱜ ᱥᱚᱱᱤᱵᱟᱨ ᱦᱤᱞᱳᱜ ᱛᱮᱜᱮ ᱯᱷᱳᱱ ᱞᱟᱜᱟᱣ ᱯᱮ ᱡᱮ ᱤᱧ ᱫᱚ ᱥᱤᱭᱳᱨᱤᱧ ᱪᱟᱞᱟᱜ ᱠᱟᱱᱟ, ᱡᱮ ᱛᱟᱦᱚᱞᱮ ᱚᱱᱟ ᱞᱮᱠᱟ ᱠᱟᱛᱮ ᱫᱟᱠᱟ ᱠᱚᱫᱚᱞᱮ ᱤᱥᱤᱱ ᱠᱟᱜᱼᱟ᱾ ᱠᱤᱱᱛᱩ ᱟᱞᱮ ᱫᱚ ᱨᱮᱰᱤ ᱜᱮᱞᱮ, ᱡᱟᱦᱟᱸ ᱞᱮ ᱨᱚᱲᱟ ᱚᱱᱟ ᱜᱮᱞᱮ ᱠᱟᱹᱢᱤᱭᱟ᱾ ᱦᱮᱸ, ᱴᱤᱠᱟᱹᱨᱟᱢ ᱦᱮᱢᱵᱨᱚᱢ ᱫᱚᱭ ᱨᱚᱲ ᱠᱟᱜᱼᱟ ᱥᱮᱭ ᱠᱟᱹᱢᱤᱭᱟ᱾ ᱥᱩᱫᱷᱩ ᱡᱮ ᱱᱚᱰᱮ ᱟᱨᱦᱚᱸᱭ ᱪᱟᱸᱫᱟ ᱢᱮᱭᱟ, ᱪᱟᱸᱫᱟ ᱢᱟᱸᱫᱟ ᱫᱚ ᱵᱟᱝ᱾ ᱟᱢ ᱡᱚᱢ ᱢᱮ, ᱥᱟᱹᱨᱤᱭᱟᱜ ᱨᱤᱪᱟᱨᱡᱚᱜ ᱢᱮ᱾ ᱱᱚᱣᱟ ᱨᱤᱪᱟᱨᱡᱽ ᱨᱮᱱᱟᱜ ᱵᱤᱥᱥᱚ ᱴᱟᱣᱟᱨ ᱵᱮᱱᱟᱣ ᱟᱠᱟᱱᱟ ᱱᱚᱰᱮ, ᱵᱤᱥᱥᱚ ᱨᱮᱱᱟᱜ ᱜᱮ ᱠᱟᱹᱢᱤᱭᱟ᱾ ᱦᱮᱸ, ᱟᱫᱚ ᱱᱚᱣᱟ ᱞᱮᱠᱟ ᱠᱟᱛᱮ ᱢᱟ ᱟᱢ ᱦᱚᱸ ᱦᱳᱭ, ᱟᱫᱚ ᱱᱚᱰᱮ ᱫᱚ ᱱᱚᱝᱠᱟ ᱠᱟᱱᱟ, ᱮᱭ ᱱᱚᱭ ᱡᱮ ᱟᱹᱰᱤᱜᱟᱱ ᱱᱚᱰᱮ ᱨᱤᱪᱟᱨᱡᱽ ᱮᱢ ᱦᱩᱭᱩᱜ ᱠᱟᱱᱟ᱾ ᱟᱫᱚ ᱱᱚᱝᱠᱟᱱᱟᱜ ᱨᱤᱪᱟᱨᱡᱽ ᱫᱚ ᱟᱯᱱᱟᱨᱟᱜ ᱩᱭᱦᱟᱹᱨ ᱛᱮᱫᱚ ᱵᱟᱝ ᱮᱢ ᱦᱩᱭᱩᱜ ᱠᱟᱱᱟ, ᱛᱚᱵᱮ ᱚᱱᱟ ᱫᱚ ᱟᱠᱚ ᱛᱮᱠᱚ ᱵᱮᱱᱟᱣᱮᱫᱼᱟ᱾ ᱡᱮᱢᱚᱱ ᱱᱚᱰᱮ ᱢᱤᱫᱴᱮᱡ ᱯᱷᱟᱭᱴᱟᱨ ᱜᱨᱩᱯ ᱵᱮᱱᱟᱣ ᱮᱱᱟ, ᱤᱧ ᱦᱚᱸᱧ ᱥᱮᱴᱮᱨ ᱫᱚᱧ ᱛᱟᱦᱮᱸ ᱞᱮᱱ ᱜᱮᱭᱟ ᱢᱤᱫ ᱫᱤᱱ ᱫᱚ᱾ ᱟᱫᱚ ᱩᱱ ᱥᱚᱢᱚᱭ ᱡᱮᱢᱚᱱ ᱜᱟᱞᱢᱟᱨᱟᱣ ᱵᱟᱲᱟ ᱦᱩᱭᱱᱟ, ᱟᱨ ᱦᱟᱱᱛᱮ ᱨᱮ ᱟᱞᱟᱫᱟ ᱞᱮ ᱵᱮᱱᱟᱣᱟ ᱚᱱᱠᱟ ᱫᱚ ᱵᱟᱝ ᱠᱟᱱᱟ, ᱢᱟᱹᱱᱢᱤᱭᱟᱜ ᱨᱚᱲ ᱡᱮᱢᱚᱱ ᱵᱚᱱ ᱫᱟᱲᱮᱭᱟᱜ ᱢᱟ, ᱦᱟᱱᱛᱮ ᱨᱮᱦᱚᱸ ᱵᱮᱱᱟᱣ ᱠᱟᱛᱮ ᱡᱮᱢᱚᱱ ᱡᱳᱜᱟᱡᱳᱜᱽ ᱫᱚ ᱛᱟᱦᱮᱱ ᱢᱟ ᱡᱮ ᱟᱞᱮ ᱵᱟᱲ ᱦᱚᱲ ᱠᱟᱱᱟᱞᱮ, ᱡᱮ ᱦᱚᱲ ᱞᱮ ᱵᱟᱲ ᱠᱚᱣᱟ, ᱱᱚᱣᱟ ᱠᱟᱛᱷᱟ ᱫᱚ ᱵᱟᱝ ᱠᱟᱱᱟ᱾ ᱟᱞᱮ ᱫᱚ ᱥᱟᱶᱛᱟ ᱨᱮᱱᱟᱜ ᱴᱳᱴᱟᱞᱤ ᱵᱟᱰᱟᱭ ᱥᱟᱱᱟᱭᱮᱫ ᱞᱮᱭᱟ᱾ ᱥᱟᱶᱛᱟ ᱨᱮᱱᱟᱜ ᱟᱹᱨᱤᱪᱟᱹᱞᱤ ᱡᱩᱫᱤ ᱵᱟᱝᱞᱮ ᱵᱟᱰᱟᱭᱟ, ᱟᱞᱮ ᱪᱮᱫᱚᱜ ᱦᱩᱭᱩᱜ ᱛᱟᱞᱮᱭᱟ᱾ ᱟᱨ ᱡᱟᱦᱟᱸ ᱛᱤᱱᱟᱹᱜ ᱞᱮ ᱪᱮᱫ ᱟᱠᱟᱫᱟ, ᱪᱮᱫ ᱢᱮᱱᱟᱜᱼᱟ, ᱚᱱᱟ ᱦᱚᱲ ᱴᱷᱮᱱ ᱞᱮ ᱥᱮᱭᱟᱨᱟ᱾ ᱟᱫᱚ ᱱᱟᱦᱟᱜ ᱤᱧᱟᱹᱜ ᱢᱮᱱ ᱫᱚ ᱡᱟᱠ, ᱣᱟᱨᱞᱰ ᱨᱮᱱ ᱥᱟᱱᱛᱟᱲ ᱠᱚ ᱞᱟᱹᱜᱤᱫ ᱫᱚ ᱟᱵᱚᱣᱟᱜ ᱥᱟᱱᱛᱟᱲ ᱥᱩᱢᱩᱝ ᱫᱚ ᱱᱟᱦᱟᱜ ᱵᱟᱹᱧ ᱨᱚᱲᱟ, ᱚᱞ ᱟᱹᱫᱤᱵᱟᱹᱥᱤ ᱦᱚᱲ ᱜᱮ᱾ ᱥᱟᱹᱨᱤ ᱫᱷᱚᱨᱚᱢ ᱫᱚ ᱥᱟᱱᱛᱟᱲ ᱛᱮᱱᱟᱜ ᱨᱚᱲ ᱠᱟᱱᱟ, ᱟᱨ ᱵᱟᱝᱞᱟ ᱛᱮᱫᱚ ᱱᱟᱦᱟᱜ ᱦᱚᱭᱛᱳ ᱥᱚᱛᱭᱚ ᱫᱷᱚᱨᱚᱢ, ᱤᱝᱨᱮᱡᱤ ᱛᱮᱫᱚ ᱟᱨᱚ ᱪᱮᱫ ᱪᱚᱝ ᱱᱟᱦᱟᱜ ᱚᱱᱠᱟ ᱢᱤᱫᱴᱮᱱ ᱢᱮᱱᱟᱜᱼᱟ᱾ ᱠᱤᱱᱛᱩ ᱥᱟᱹᱨᱤ ᱫᱷᱚᱨᱚᱢ ᱫᱚ ᱥᱟᱱᱛᱟᱲ ᱥᱩᱢᱩᱝ ᱞᱮᱠᱟ ᱛᱮᱫᱚ ᱤᱧ ᱫᱚ ᱵᱟᱹᱧ ᱞᱟᱹᱭᱟ ᱱᱤᱛ ᱨᱮᱦᱚᱸ, ᱠᱟᱨᱚᱱ ᱚᱱᱟ ᱵᱟᱝ ᱯᱟᱸᱡᱟ ᱦᱩᱭ ᱠᱟᱱᱟ ᱡᱮ ᱥᱟᱱᱛᱟᱲ ᱥᱩᱢᱩᱝᱟᱜ ᱮᱠᱞᱟ ᱜᱮᱞᱮ ᱛᱟᱦᱮᱱᱟ ᱱᱚᱣᱟ ᱫᱷᱟᱹᱨᱛᱤ ᱨᱮ, ᱚᱱᱠᱟᱱᱟᱜ ᱩᱭᱦᱟᱹᱨ ᱫᱚ ᱵᱟᱝ ᱠᱟᱱ ᱛᱤᱧᱟᱹ᱾ ᱦᱮᱸ, ᱜᱩᱨᱩ᱾ ᱥᱟᱱᱟᱢ ᱜᱮᱞᱮ ᱛᱟᱦᱮᱱᱟ, ᱢᱟᱱᱮ ᱥᱟᱱᱟᱢ ᱠᱚᱜᱮ ᱥᱟᱹᱨᱤ ᱫᱷᱚᱨᱚᱢ ᱠᱚ ᱢᱟᱱᱟᱣ ᱫᱟᱲᱮᱭᱟᱜᱼᱟ᱾ ᱱᱚᱣᱟ ᱦᱚᱠ ᱫᱚ ᱡᱚᱛᱚ ᱫᱷᱟᱹᱨᱛᱤ ᱨᱮᱱ ᱢᱟᱱᱣᱟᱣᱟᱜ ᱜᱮ ᱚᱫᱷᱤᱠᱟᱨ ᱢᱮᱱᱟᱜᱼᱟ᱾ ᱮᱠᱵᱟᱨ᱾ ᱟᱫᱚ ᱱᱮᱜᱼᱮ ᱱᱤᱭᱟᱹ ᱠᱚᱜᱮ ᱱᱟᱦᱟᱜ ᱤᱧ ᱞᱟᱹᱭᱮᱫ ᱛᱟᱞᱟᱝᱟ ᱡᱮ ᱫᱟᱨᱟᱭ ᱠᱟᱱ ᱨᱚᱵᱤᱵᱟᱨ ᱫᱚ ᱚᱵᱚᱥᱥᱳᱭ ᱵᱟᱲᱟᱭ ᱦᱚᱪᱚᱧ ᱛᱟᱞᱟᱝᱟ᱾ ᱢᱤᱫᱴᱮᱱ ᱥᱟᱨᱡᱚᱢ ᱫᱟᱨᱮ ᱟᱹᱜᱩ ᱢᱮ ᱛᱚ, ᱚᱱᱟ ᱫᱷᱟᱨᱮ, ᱚᱱᱟ ᱥᱟᱨᱡᱚᱢ, ᱚᱱᱟ ᱚᱸᱰᱮ, ᱚᱱᱟ ᱤᱭᱟᱹ ᱚᱵᱚᱥᱥᱳᱭ ᱵᱟᱲᱟᱭ ᱦᱚᱪᱚᱧ ᱛᱟᱞᱟᱝᱟ᱾ ᱦᱮᱸ᱾ ᱟᱪᱪᱷᱟ, ᱡᱟᱦᱟᱸ ᱯᱷᱟᱭᱴᱟᱨ ᱜᱨᱩᱯ ᱨᱮᱱᱟᱜ ᱡᱟᱦᱟᱸ ᱠᱟᱛᱷᱟᱢ ᱞᱟᱹᱭ ᱠᱮᱫᱟ, ᱱᱚᱜᱼᱚᱭ ᱱᱚᱣᱟ ᱡᱮ ᱧᱮᱞ ᱢᱮ᱾ ᱦᱮᱸ, ᱱᱚᱰᱮ ᱱᱚᱣᱟ ᱫᱚ ᱡᱟᱦᱟᱸ ᱨᱮᱡᱤᱥᱴᱟᱨ ᱥᱚᱝᱥᱛᱷᱟ, ᱡᱮᱢᱚᱱ ᱥᱚᱢᱟᱡᱽ ᱠᱤᱥᱠᱩ ᱜᱨᱩᱯ ᱵᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱱᱤᱛᱚᱜ ᱜᱚᱴᱟ ᱯᱚᱥᱪᱤᱢ ᱵᱟᱝᱞᱟ ᱱᱮᱴᱣᱟᱨᱠ ᱠᱟᱱᱟ᱾ ᱱᱚᱣᱟ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱱᱚᱰᱮᱢ ᱧᱮᱞ ᱮᱫᱟ, ᱨᱚᱵᱤᱱᱫᱨᱚᱱᱟᱛᱷ ᱢᱩᱨᱢᱩ, ᱥᱚᱵᱷᱟᱯᱚᱛᱤ ᱥᱚᱢᱯᱟᱫᱚᱠ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱵᱟᱸᱠᱩᱲᱟ ᱡᱮᱞᱟ ᱠᱚᱢᱤᱴᱤ᱾ ᱚᱸᱰᱮ ᱡᱮᱞᱟ ᱠᱚᱢᱤᱴᱤ ᱦᱚᱸ ᱵᱮᱱᱟᱣ ᱞᱮᱱᱟ᱾ ᱟᱫᱚ ᱡᱚᱠᱷᱚᱱ ᱜᱮ ᱵᱚᱭᱦᱟ, ᱤᱧ ᱫᱚ ᱡᱟᱦᱟᱸᱭ ᱨᱚᱲᱟ, ᱢᱟᱱᱮ ᱟᱢ ᱫᱚ ᱡᱚᱢ ᱦᱚᱸᱧ ᱮᱢᱟᱢᱟ, ᱡᱚᱢ ᱦᱚᱸᱧ ᱮᱢᱟᱢᱟ, ᱟᱢ ᱠᱩᱲᱟᱹ ᱦᱚᱸᱧ ᱮᱢᱟᱢᱟ᱾ ᱦᱮᱸ, ᱛᱟᱦᱞᱮ ᱧᱮᱞ ᱢᱮ, ᱱᱚᱣᱟ ᱧᱮᱞ ᱢᱮ, ᱱᱚᱰᱮ ᱫᱚ ᱥᱴᱮᱢ ᱦᱚᱴᱚ ᱠᱟᱛᱮ ᱤᱫᱤ ᱠᱟᱜᱼᱟᱭ᱾ ᱱᱚᱣᱟ ᱫᱚ ᱥᱟᱹᱨᱤ ᱫᱚ ᱵᱟᱹᱧ ᱮᱲᱮ ᱠᱟᱜᱼᱟ᱾ ᱵᱟᱝ᱾ ᱟᱭᱟᱜ ᱥᱳᱭ, ᱟᱭᱟᱜ ᱥᱴᱮᱢ᱾ ᱚᱸᱰᱮ ᱡᱮᱞᱟ ᱠᱚᱢᱤᱴᱤ ᱨᱮ ᱪᱮᱫ ᱯᱮ ᱡᱚᱢᱟ? ᱟᱯᱮ ᱛᱚ ᱞᱟᱹᱲᱦᱟᱹᱭ ᱠᱷᱟᱱ ᱫᱚ ᱮᱴᱟᱜ ᱥᱚᱝᱜᱚᱴᱷᱚᱱ ᱚᱱᱠᱟᱭ ᱮᱢᱟᱢᱟ ᱡᱮ ᱱᱚᱣᱟ ᱟᱢ ᱞᱟᱹᱲᱦᱟᱹᱭᱟᱢ, ᱱᱚᱣᱟ ᱠᱚᱢ ᱤᱭᱟᱹᱭᱟ, ᱟᱢ ᱡᱚᱢ ᱦᱚᱸᱞᱮ ᱮᱢᱟᱢ ᱠᱟᱱᱟ ᱥᱮ ᱨᱳᱡᱽᱜᱟᱨ ᱞᱮ ᱮᱢᱟᱢ ᱠᱟᱱᱟ᱾ ᱱᱚᱰᱮ ᱧᱮᱞ ᱢᱮ, ᱱᱚᱜᱼᱚᱭ ᱱᱚᱣᱟ ᱪᱮᱫ ᱠᱚᱞᱮ ᱮᱢ ᱠᱟᱫᱟ᱾ ᱟᱨ ᱱᱤᱛᱚᱜ ᱫᱚ ᱱᱚᱜᱼᱚ ᱱᱟ ᱠᱚ ᱧᱮᱞ ᱢᱮ, ᱱᱚᱜᱼᱚᱭ ᱱᱚᱜᱼᱚ ᱱᱟ ᱨᱟᱱ ᱱᱤᱛᱚᱜ ᱫᱚ ᱱᱚᱣᱟ ᱥᱟᱶᱛᱮ ᱱᱤᱛᱚᱜ ᱵᱳᱭ ᱮᱢᱟ ᱠᱚ ᱦᱩᱭᱩᱜ ᱠᱟᱱᱟ᱾ 100 ᱴᱟᱠᱟ ᱛᱮ 15 ᱫᱤᱱ ᱨᱮᱱᱟᱜ, ᱱᱚᱣᱟ 100 ᱴᱟᱠᱟ ᱛᱮ ᱢᱤᱫᱴᱤᱡ ᱵᱚᱛᱚᱞ, ᱵᱟᱨ ᱨᱚᱠᱚᱢ ᱨᱟᱱ, ᱟᱨ ᱢᱤᱫᱴᱤᱡ ᱥᱟᱹᱨᱤ ᱫᱷᱚᱨᱚᱢ ᱵᱳᱭᱮᱢ ᱧᱟᱢᱟ, ᱥᱟᱱᱛᱟᱲ ᱪᱮᱫᱟᱜ ᱮᱢ ᱥᱟᱹᱨᱤ ᱫᱷᱚᱨᱚᱢᱚᱜ ᱠᱟᱱᱟ᱾ ᱥᱟᱶ ᱥᱟᱶᱛᱮ ᱡᱩᱫᱤ ᱟᱢ ᱮᱠᱪᱩᱭᱮᱞᱤ ᱡᱩᱫᱤ ᱥᱟᱹᱨᱤ ᱫᱷᱚᱨᱚᱢ ᱵᱷᱚᱠᱛᱚ ᱦᱚᱲᱮᱢ ᱦᱩᱭᱩᱜᱼᱟ, ᱛᱚ ᱱᱚᱜᱼᱚ ᱱᱟ ᱥᱟᱨᱡᱚᱢ ᱫᱟᱨᱮᱢ ᱧᱟᱢᱟ᱾ ᱚᱲᱟᱜ ᱫᱩᱣᱟᱹᱨ ᱫᱩᱣᱟᱹᱨ ᱠᱷᱚᱱ ᱱᱚᱣᱟ ᱯᱚᱨᱤᱥᱮᱵᱟ ᱞᱮ ᱮᱢᱟ ᱯᱮᱭᱟ, ᱯᱷᱨᱤ ᱛᱮᱢ ᱧᱟᱢᱟ᱾ ᱦᱮᱸ, ᱛᱚᱵᱮ ᱟᱢ ᱚᱱᱟ ᱢᱟᱱᱮ ᱚᱲᱟᱜ ᱫᱩᱣᱟᱹᱨ ᱨᱮ ᱨᱟᱲᱟᱭ ᱛᱟᱢᱟᱭ ᱛᱚ᱾ ᱡᱟᱦᱟᱸ ᱠᱟᱛᱷᱟᱢ ᱞᱟᱹᱭ ᱠᱮᱫᱟ, ᱱᱚᱣᱟ ᱥᱟᱨᱡᱚᱢ ᱫᱟᱨᱮ ᱫᱚ ᱥᱟᱱᱛᱟᱲ ᱡᱟᱹᱛᱤ ᱞᱮᱠᱟ ᱠᱟᱛᱮᱫ ᱟᱵᱚ ᱥᱟᱹᱨᱤ ᱫᱷᱚᱨᱚᱢ ᱵᱚᱱ ᱯᱟᱥᱱᱟᱣ ᱮᱫᱟ, ᱢᱮᱱᱠᱷᱟᱱ ᱱᱚᱣᱟ ᱫᱷᱚᱨᱚᱢ ᱯᱟᱞᱚᱱ ᱨᱮᱫᱚ ᱡᱚᱛᱚ ᱦᱚᱲ ᱜᱮ ᱢᱟᱱᱮ ᱠᱚ ᱯᱟᱞᱚᱱ ᱫᱟᱲᱮᱭᱟᱜᱼᱟ᱾ ᱪᱮᱫᱟᱜ ᱤᱧ ᱞᱟᱹᱭᱟᱢ ᱠᱟᱱᱟ? ᱱᱚᱜᱼᱚᱭ ᱛᱟᱦᱞᱮ ᱱᱚᱜᱼᱚᱭ ᱧᱮᱞ ᱢᱮ, ᱱᱚᱰᱮ ᱛᱤᱱᱟᱹᱜ ᱱᱩᱭ ᱟᱭᱟᱜ ᱡᱚᱢ ᱵᱟᱧᱪᱟᱜ ᱞᱟᱹᱜᱤᱫ ᱛᱮ, ᱱᱩᱭ ᱨᱚᱵᱤᱱᱫᱨᱚᱱᱟᱛᱷ ᱢᱩᱨᱢᱩ ᱢᱤᱫ ᱫᱤᱱ ᱨᱟᱡᱟ ᱫᱚ ᱩᱠᱩ ᱵᱟᱲᱟᱭ ᱠᱟᱱᱟᱭ᱾ ᱟᱞᱮ ᱱᱩᱭ ᱫᱚ ᱱᱚᱰᱮ ᱦᱟᱸᱰᱮ ᱨᱮᱱ ᱢᱮᱢᱵᱟᱨ ᱦᱚᱸ ᱠᱟᱱᱟ, ᱦᱚᱯᱚᱱ ᱢᱟᱱᱰᱤ ᱪᱮᱞᱟᱦᱟᱜ ᱨᱮ᱾ ᱡᱚᱠᱷᱚᱱ ᱱᱚᱣᱟ 13 ᱛᱟᱹᱨᱤᱠᱷ ᱞᱮ ᱧᱟᱯᱟᱢ ᱞᱮᱱᱟ, ᱤᱧ ᱴᱷᱮᱱ ᱧᱟᱯᱟᱢ ᱵᱟᱭ ᱧᱟᱯᱟᱢ ᱫᱟᱲᱮᱭᱟᱫᱟ, ᱞᱟᱡᱟᱣ ᱛᱮ ᱱᱚᱜᱼᱚᱭ ᱱᱚᱰᱮ ᱨᱤᱥᱤᱵᱷ ᱠᱟᱛᱮ ᱤᱫᱤ ᱠᱟᱫᱟ᱾ ᱠᱤᱱᱛᱩ ᱱᱚᱣᱟ ᱠᱚᱫᱚ ᱵᱟᱭ ᱡᱚᱢᱟ ᱵᱟᱲᱟ ᱞᱮᱫᱟ᱾ ᱢᱤᱫ ᱵᱟᱨ ᱚᱸᱰᱮ ᱤᱭᱟᱹ ᱴᱷᱮᱱ, ᱚᱸᱰᱮ ᱪᱤᱞᱤ ᱠᱚ ᱢᱮᱛᱟᱭ ᱠᱟᱱᱟ, ᱢᱚᱱᱥᱟᱨᱟᱢ ᱵᱟᱹᱵᱩ ᱴᱷᱮᱱ ᱠᱟᱹᱴᱤᱡ ᱡᱚᱢᱟ ᱵᱟᱲᱟ ᱠᱮᱫᱟ᱾ ᱢᱟ, ᱢᱮᱱᱫᱟ, ᱱᱤᱛᱚᱜ ᱫᱚ ᱵᱟᱹᱧ ᱪᱟᱞᱟᱜ ᱠᱟᱱᱟ᱾ ᱱᱚᱰᱮᱧ ᱮᱢᱟᱫᱮ ᱛᱟᱦᱮᱱᱟ 27,930 ᱴᱟᱠᱟ ᱨᱮᱱᱟᱜ ᱢᱟᱞ, ᱱᱚᱝᱠᱟᱱᱟᱜ ᱨᱟᱱ᱾ ᱦᱮᱸ, ᱛᱚ ᱱᱚᱣᱟ ᱨᱟᱱ ᱢᱟᱱᱮ ᱱᱚᱣᱟ ᱫᱚ ᱤᱧ ᱡᱩᱫᱤ ᱠᱚ ᱥᱟᱵᱤᱧᱟ, ᱤᱧ ᱠᱚ ᱥᱟᱵᱤᱧᱟ ᱨᱤᱥᱟᱨᱪ ᱡᱩᱫᱤ ᱯᱤ.ᱳ ᱵᱚᱰᱤ ᱥᱟᱱᱛᱟᱞ ᱢᱮᱰᱤᱥᱤᱱ᱾ ᱛᱮᱦᱮᱧ ᱯᱚᱨᱡᱚᱱᱛᱚ ᱯᱤ.ᱳ ᱵᱚᱰᱤ ᱥᱟᱱᱛᱟᱞ ᱢᱮᱰᱤᱥᱤᱱ ᱱᱚᱝᱠᱟ ᱨᱤᱥᱟᱨᱪ ᱠᱟᱛᱮ ᱱᱚᱝᱠᱟᱢ ᱧᱮᱞ ᱟᱠᱟᱫ ᱠᱚᱣᱟ, ᱱᱚᱣᱟ ᱢᱮᱰᱤᱥᱤᱱ ᱨᱤᱥᱟᱨᱪ ᱠᱟᱛᱮ ᱱᱚᱝᱠᱟ ᱢᱤᱫᱴᱤᱡ ᱜᱟᱱ ᱨᱟᱱ ᱠᱚ ᱡᱚᱢ ᱦᱚᱪᱚᱭᱮᱫ ᱵᱚᱱᱟ? ᱦᱮᱸ? ᱛᱟᱦᱞᱮ ᱱᱚᱣᱟ ᱧᱮᱞ ᱢᱮ, 27,930 ᱴᱟᱠᱟ ᱨᱮᱱᱟᱜ ᱵᱚᱭᱦᱟ ᱱᱚᱜᱼᱚᱭ ᱥᱳᱭ ᱠᱟᱛᱮᱫ ᱵᱟᱸᱠᱩᱲᱟ ᱦᱟᱨᱤᱫᱟᱢ ᱠᱩᱵᱨᱟᱹ ᱜᱩᱨᱩ ᱴᱷᱟᱹᱠᱩᱨ ᱥᱮᱵᱟ ᱥᱟᱨᱚᱱ ᱡᱮᱞᱟ ᱥᱚᱢᱯᱟᱫᱚᱠ ᱤᱧ ᱮᱢ ᱠᱟᱫᱟ, ᱥᱳᱭ ᱦᱚᱴᱚ ᱠᱟᱫᱟ᱾ ᱠᱤᱱᱛᱩ ᱱᱩᱠᱩ ᱦᱚᱲᱟᱜ ᱪᱩᱯᱤ ᱵᱟᱹᱱᱩᱜᱼᱟ᱾ 23 ᱥᱟᱞ ᱠᱷᱚᱱ ᱛᱤᱱᱟᱹᱜ ᱛᱟᱹᱨᱤᱠᱷ ᱨᱮ ᱤᱫᱤ ᱠᱟᱫᱟ ᱱᱚᱰᱮ ᱧᱮᱞ ᱢᱮ᱾ 17/12/2023, ᱢᱟᱱᱮ 24 ᱨᱮ ᱵᱟᱹᱱᱩᱜ ᱠᱟᱫᱮᱭᱟ, 25 ᱨᱮ ᱵᱟᱹᱱᱩᱜ ᱠᱟᱫᱮᱭᱟ᱾ ᱟᱫᱚ ᱱᱩᱠᱩ ᱫᱚ ᱱᱚᱜᱼᱚᱭ ᱡᱮ ᱞᱟᱭᱤᱯᱷ ᱴᱟᱭᱤᱢ ᱥᱟᱹᱨᱤ ᱫᱷᱚᱨᱚᱢ ᱱᱚᱜᱼᱚᱭ ᱡᱮ ᱱᱩᱱᱟᱹᱜ ᱠᱤᱥᱟᱹᱬ ᱜᱚᱫ ᱠᱟᱫᱮᱭᱟ, ᱢᱟᱱᱮ ᱤᱧᱟᱹᱜ ᱨᱤᱪᱟᱨᱡᱽ ᱫᱚ ᱵᱚᱭᱦᱟ ᱢᱤᱫ ᱫᱷᱟᱣ ᱡᱩᱫᱤ ᱨᱤᱪᱟᱨᱡᱽ ᱛᱟᱢᱟ ᱥᱮ, ᱦᱮᱸ, ᱟᱫᱚ ᱛᱤᱥ ᱨᱮ ᱮᱲᱮ ᱫᱷᱚᱨᱚᱢ ᱥᱮᱫ ᱵᱟᱢ ᱪᱟᱞᱟᱜᱼᱟ᱾ ᱟᱫᱚ ᱱᱩᱠᱩ ᱠᱚᱫᱚ ᱦᱤᱡᱩᱜ ᱨᱮᱦᱚᱸ ᱵᱟᱝ ᱨᱮᱦᱚᱸ ᱤᱧ ᱨᱤᱪᱟᱨᱡᱽ ᱫᱟᱲᱮ ᱟᱠᱟᱫ ᱠᱚᱣᱟ, ᱠᱟᱨᱚᱱ ᱯᱩᱸᱡᱤ ᱛᱤᱧ ᱮᱢ ᱟᱠᱟᱫᱮᱭᱟ᱾ ᱦᱮᱸ, ᱯᱩᱸᱡᱤᱧ ᱮᱢ ᱟᱠᱟᱫ ᱢᱮᱭᱟ, ᱟᱢ ᱠᱟᱹᱢᱤ ᱢᱮ᱾ ᱢᱟᱱᱮ ᱟᱢ ᱫᱚ ᱠᱟᱹᱢᱤ ᱢᱮ, ᱱᱚᱣᱟ ᱡᱚᱢ ᱡᱚᱢ ᱛᱮ ᱦᱚᱭᱛᱳ ᱚᱱᱟ ᱢᱤᱴᱟᱨ ᱡᱮ, ᱛᱟᱦᱞᱮ ᱧᱮᱞ ᱢᱮ, ᱢᱳᱵᱟᱭᱤᱞ ᱮᱢ ᱨᱤᱪᱟᱨᱡᱽ ᱞᱮᱠᱷᱟᱱ ᱡᱤᱭᱳ ᱥᱤᱢ 300 ᱴᱟᱠᱟ ᱛᱮ ᱢᱤᱫ ᱪᱟᱸᱫᱚ ᱪᱟᱞᱟᱜᱼᱟ᱾ ᱟᱫᱚ ᱱᱚᱜᱼᱚᱭ ᱡᱮ 27,000 ᱴᱟᱠᱟ ᱛᱮ ᱨᱤᱪᱟᱨᱡᱽ ᱟᱠᱟᱫᱟ, ᱱᱩᱭ ᱫᱚ ᱯᱟᱪᱮ 100 ᱵᱚᱪᱷᱚᱨ ᱦᱚᱸᱭ ᱪᱟᱞᱟᱣ ᱫᱟᱲᱮᱭᱟᱜᱼᱟ᱾ ᱦᱮᱸ? ᱵᱟᱝ, ᱩᱱᱤ ᱪᱮᱛᱟᱱ ᱨᱮ ᱟᱨᱚ ᱱᱚᱣᱟ ᱫᱚ ᱜᱚᱨᱵᱤᱛᱚ ᱨᱮᱱᱟᱜ ᱠᱟᱛᱷᱟ ᱠᱟᱱᱟ᱾ ᱱᱤᱱᱟᱹᱜ ᱨᱤᱪᱟᱨᱡᱽ ᱛᱮ ᱡᱩᱫᱤ ᱩᱱᱤ 100 ᱵᱚᱪᱷᱚᱨᱮ ᱯᱟᱨᱚᱢᱟ, ᱛᱟᱦᱞᱮ ᱟᱹᱰᱤ ᱟᱫᱚ ᱢᱟᱱᱮ 17/12/2023 ᱥᱟᱞ, 24 ᱪᱟᱞᱟᱣᱱᱟ, 25 ᱦᱚᱸ ᱪᱟᱵᱟᱜ ᱞᱟᱹᱜᱤᱫᱚᱜ ᱠᱟᱱᱟ᱾ ᱛᱟᱦᱞᱮ ᱱᱚᱜᱼᱚᱭ ᱱᱩᱱᱟᱹᱜ ᱫᱤᱱ, ᱛᱟᱦᱞᱮ ᱱᱤᱛᱚᱜ ᱦᱚᱸ ᱵᱷᱮᱞᱤᱰ ᱢᱮᱱᱟᱜ ᱜᱮᱛᱟᱭᱟ ᱱᱚᱣᱟ ᱨᱮ᱾ ᱦᱮᱸ, ᱢᱮᱱᱟᱜ ᱛᱟᱭᱟ᱾ ᱛᱟᱦᱞᱮ ᱱᱚᱝᱠᱟ ᱤᱧ ᱨᱤᱪᱟᱨᱡᱽ ᱫᱟᱲᱮᱭᱟᱜ ᱠᱟᱱᱟ᱾ ᱵᱟᱭ ᱤᱭᱟᱹ ᱫᱟᱲᱮᱭᱟᱜ ᱠᱟᱱᱟ᱾ ᱚᱱᱟᱛᱮ ᱤᱧᱟᱹᱜ ᱯᱟᱹᱛᱭᱟᱹᱣ ᱢᱮᱱᱟᱜ ᱠᱷᱟᱡ, ᱡᱟᱦᱟᱸᱭ ᱱᱚᱰᱮ ᱡᱟᱦᱟᱸᱭ ᱠᱚ ᱵᱟᱲ ᱠᱚ ᱢᱮᱱᱫᱟ, ᱡᱩᱫᱤ ᱱᱚᱰᱮ ᱠᱚ ᱦᱤᱡᱩᱜᱼᱟ ᱥᱮ, ᱡᱤᱵᱚᱱ ᱨᱮ ᱵᱟᱠᱚ ᱵᱟᱲ ᱠᱚᱣᱟ᱾ ᱵᱟᱨᱦᱟ ᱢᱩᱞᱩᱠ ᱨᱮᱱ ᱦᱚᱸ ᱵᱟᱝ, ᱚᱠᱟ ᱢᱩᱞᱩᱠ ᱨᱮᱱ ᱦᱚᱸ ᱵᱟᱠᱚ ᱵᱟᱲ ᱠᱚᱣᱟ᱾ ᱦᱮᱸ, ᱴᱤᱠᱟᱹᱨᱟᱢ ᱴᱷᱮᱱ, ᱱᱚᱰᱮ ᱫᱚ ᱵᱤᱥᱥᱚ ᱨᱮᱱᱟᱜ ᱴᱟᱣᱟᱨ ᱠᱟᱱᱟ, ᱥᱟᱱᱛᱟᱲ ᱥᱚᱢᱟᱡᱽ ᱡᱟᱹᱛᱤᱭᱟᱜ ᱵᱤᱥᱥᱚ ᱨᱮᱱᱟᱜ ᱴᱟᱣᱟᱨ ᱠᱟᱱᱟ᱾ ᱮᱨᱯᱚᱨ ᱱᱚᱜᱼᱚᱭ ᱡᱮ ᱫᱷᱚᱨᱚᱢ ᱯᱟᱞᱚᱱ ᱨᱮᱱᱟᱜ ᱠᱟᱛᱷᱟᱢ ᱞᱟᱹᱭ ᱠᱮᱫᱟ, ᱥᱩᱫᱷᱩ ᱟᱹᱫᱤᱵᱟᱹᱥᱤ ᱫᱚ ᱵᱟᱝ᱾ ᱱᱚᱰᱮ ᱧᱮᱞ ᱢᱮ, ᱱᱚᱜᱼᱚ ᱱᱚᱣᱟ ᱥᱟᱹᱨᱤ ᱫᱷᱚᱨᱚᱢ ᱥᱟᱨᱡᱚᱢ ᱫᱟᱨᱮ, ᱱᱚᱣᱟ ᱥᱟᱨᱡᱚᱢ ᱫᱟᱨᱮ ᱴᱷᱟᱹᱠᱩᱨ ᱜᱮ ᱥᱟᱹᱨᱤ ᱫᱷᱚᱨᱚᱢ ᱥᱟᱨᱡᱚᱢ ᱫᱟᱨᱮ, ᱱᱚᱜᱼᱚᱭ ᱥᱚᱢᱟᱡᱽ ᱠᱤᱥᱠᱩ ᱜᱨᱩᱯᱟᱜ ᱵᱳᱭ ᱵᱚᱱ ᱧᱮᱞ ᱧᱟᱢ ᱮᱫᱟ, ᱴᱷᱟᱹᱠᱩᱨ ᱜᱮ, ᱱᱚᱰᱮ ᱴᱷᱟᱹᱠᱩᱨ ᱜᱮ ᱥᱟᱹᱨᱤ ᱥᱟᱨᱡᱚᱢ, ᱴᱷᱟᱹᱠᱩᱨ ᱜᱮ ᱥᱟᱹᱨᱤ ᱥᱟᱨᱡᱚᱢ᱾ ᱛᱚ ᱱᱩᱭ ᱫᱚ ᱯᱨᱚᱰᱟᱠᱴ ᱮ ᱠᱟᱱᱟᱭ, ᱱᱩᱭ ᱫᱚ ᱥᱚᱢᱟᱡᱽ ᱠᱤᱥᱠᱩ ᱜᱨᱩᱯᱟᱜ ᱫᱚ ᱱᱚᱣᱟ ᱠᱟᱛᱷᱟ ᱨᱮ ᱱᱚᱣᱟᱭ ᱚᱞ ᱟᱠᱟᱫᱟ᱾ ᱟᱨ ᱴᱤᱠᱟᱹᱨᱟᱢ ᱨᱮᱫᱚ ᱯᱨᱚᱰᱟᱠᱴ ᱮ ᱠᱟᱱᱟᱭ ᱴᱷᱟᱹᱠᱩᱨ ᱜᱮ ᱥᱟᱹᱨᱤ ᱥᱟᱨᱡᱚᱢ᱾ ᱪᱮᱫ ᱱᱚᱣᱟ ᱯᱨᱚᱰᱟᱠᱴ ᱮᱢ ᱧᱮᱞ ᱧᱟᱢ ᱫᱟᱢ? ᱦᱮᱸ? ᱱᱚᱣᱟ ᱨᱮᱢ ᱧᱟᱢᱟ ᱱᱚᱣᱟ? ᱚᱱᱟ ᱠᱟᱛᱷᱟ ᱨᱮᱢ ᱧᱟᱢᱟ ᱱᱚᱣᱟ ᱨᱮ᱾ ᱠᱤᱱᱛᱩ ᱯᱨᱚᱰᱟᱠᱴ ᱠᱟᱛᱮ ᱩᱫᱩᱜᱟᱭ ᱴᱤᱠᱟᱹᱨᱟᱢ ᱦᱮᱢᱵᱨᱚᱢ᱾ ᱱᱚᱣᱟᱢ ᱧᱮᱞ ᱧᱟᱢ ᱮᱫᱟ? ᱦᱮᱸ, ᱛᱟᱦᱞᱮ ᱧᱮᱞ ᱢᱮ, ᱱᱩᱭ ᱴᱷᱟᱹᱠᱩᱨ ᱜᱮ ᱥᱟᱹᱨᱤ ᱥᱟᱨᱡᱚᱢ, ᱚᱱᱟ ᱫᱟᱨᱮ ᱯᱨᱚᱛᱛᱮᱠᱴᱟ ᱦᱚᱲ ᱞᱟᱹᱜᱤᱫ ᱱᱚᱝᱠᱟ ᱵᱮᱱᱟᱜ ᱠᱟᱱᱟ᱾ ᱦᱮᱸ? ᱛᱟᱦᱞᱮ ᱱᱚᱜᱼᱚ ᱱᱟ ᱫᱟᱨᱮ, ᱧᱮᱞ ᱢᱮ, ᱚᱱᱟ ᱥᱚᱵᱚᱨ ᱵᱟᱡᱟᱨ ᱢᱳᱲ ᱨᱮ ᱱᱚᱛᱮ ᱠᱷᱚᱱ ᱚᱰᱚᱠ ᱜᱚᱫᱚᱜᱼᱟ ᱞᱮᱸᱜᱟ ᱫᱷᱟᱨᱮ, ᱩᱱᱤ ᱚᱵᱚᱱᱤ ᱫᱟᱫᱟ, ᱩᱱᱤ ᱫᱚ, ᱩᱱᱠᱩ ᱫᱚᱠᱚ ᱢᱮᱛᱟ ᱠᱚᱣᱟ ᱫᱤᱥᱣᱟᱞᱤ ᱢᱟᱹᱡᱷᱤ᱾ ᱩᱱᱤ ᱦᱚᱸ ᱨᱚᱦᱚᱭ ᱠᱟᱫᱟᱭ ᱵᱚᱭᱦᱟ ᱱᱚᱣᱟ᱾ ᱤᱧᱟᱹᱜ ᱠᱟᱛᱷᱟ ᱟᱸᱡᱚᱢ ᱠᱟᱛᱮ ᱩᱱᱤ, ᱢᱟᱱᱮ, ᱡᱮᱦᱮ ᱟᱵᱚ ᱟᱹᱫᱤᱵᱟᱹᱥᱤ ᱵᱟᱠᱚ ᱯᱟᱲᱟᱜᱼᱟ, ᱠᱤᱱᱛᱩ ᱩᱱᱤ ᱨᱚᱦᱚᱭ ᱟᱠᱟᱫᱟᱭ ᱱᱚᱣᱟ᱾ ᱨᱚᱦᱚᱭ ᱠᱟᱜ ᱠᱷᱟᱡ ᱧᱮᱞ ᱢᱮ, ᱢᱟᱨᱟᱝ ᱠᱚ ᱫᱟᱨᱮ᱾ ᱟᱢ ᱚᱱᱟ ᱞᱮᱸᱜᱟ ᱫᱷᱟᱨᱮ ᱚᱰᱚᱠ ᱠᱷᱚᱱ ᱜᱮᱢ ᱧᱮᱞ ᱧᱟᱢᱟ᱾ ᱮᱵᱚᱝ ᱩᱱᱤ ᱧᱮᱞ ᱢᱮ, ᱱᱚᱣᱟᱭ ᱫᱟᱨᱮ ᱠᱟᱜ ᱠᱷᱟᱱ ᱫᱚ ᱮᱨᱯᱚᱨ ᱩᱱᱤ ᱵᱚᱸᱜᱟ ᱵᱩᱨᱩ ᱧᱩᱛᱩᱢ ᱮ ᱵᱟᱭ ᱧᱩᱛᱩᱢ᱾ ᱢᱮᱱᱠᱷᱟᱱ ᱩᱱᱤ ᱡᱮ ᱫᱟᱨᱮ ᱠᱟᱫᱟ ᱟᱭᱟᱜ ᱫᱩᱣᱟᱹᱨ ᱨᱮ, ᱱᱚᱣᱟ ᱥᱟᱨᱡᱚᱢ ᱥᱟᱠᱟᱢ ᱛᱚ ᱵᱟᱭ ᱧᱟᱢ ᱮᱫᱟ, ᱩᱢᱩᱞᱮ ᱧᱟᱢ ᱮᱫᱟ᱾ ᱟᱜᱟᱢᱤ ᱫᱤᱱ ᱱᱚᱣᱟ ᱫᱟᱨᱮ ᱞᱮᱱᱠᱷᱟᱱ ᱫᱷᱩᱲᱟᱹᱭ ᱧᱟᱢᱟ, ᱮᱨᱯᱚᱨ ᱚᱠᱥᱤᱡᱮᱱᱮ ᱧᱟᱢᱟ, ᱚᱸᱰᱮ ᱠᱷᱚᱱ ᱚᱠᱥᱤᱡᱮᱱ ᱡᱟᱦᱟᱸ ᱛᱮᱭᱟᱨᱚᱜᱼᱟ᱾ ᱛᱟᱦᱞᱮ ᱮᱨᱯᱚᱨ ᱱᱚᱣᱟ ᱥᱮᱱᱮᱨ ᱞᱚᱫᱷᱚᱲᱟ ᱠᱚᱭ ᱧᱟᱢᱟ, ᱟᱹᱰᱤ ᱠᱤᱪᱷᱩᱭ ᱧᱟᱢᱟ᱾ ᱛᱟᱦᱞᱮ ᱫᱷᱚᱨᱚᱢ ᱫᱚ ᱚᱱᱠᱟ ᱠᱟᱱᱟ, ᱥᱟᱱᱛᱟᱲ ᱴᱷᱮᱱ ᱜᱮ ᱡᱮ ᱥᱟᱱᱛᱟᱲ ᱴᱷᱮᱱ ᱵᱚᱱ ᱴᱮᱦᱟᱸᱰ ᱫᱚᱦᱚ ᱠᱟᱜᱼᱟ, ᱚᱱᱟ ᱫᱚ ᱱᱚᱣᱟ ᱤᱧ ᱫᱚᱧ ᱞᱟᱹᱞᱟᱹᱭ ᱠᱟᱱᱟ, ᱡᱮ ᱦᱮᱸ ᱡᱟᱹᱛᱤ ᱠᱚ ᱦᱤᱡᱩᱜ ᱠᱟᱱᱟ, ᱮᱢᱟ ᱠᱚ ᱠᱟᱹᱱᱟᱹᱧ᱾ ᱛᱟᱦᱞᱮ ᱱᱚᱣᱟ ᱥᱟᱹᱨᱤ ᱫᱷᱚᱨᱚᱢ ᱥᱟᱨᱡᱚᱢ ᱫᱟᱨᱮ, ᱴᱷᱟᱹᱠᱩᱨ ᱜᱮ ᱥᱟᱹᱨᱤ ᱥᱟᱨᱡᱚᱢ ᱫᱟᱨᱮ ᱫᱚ ᱱᱚᱜᱼᱚᱭ ᱡᱮ ᱠᱟᱛᱷᱟᱭ ᱨᱚᱲ ᱠᱟᱫᱟ, ᱛᱟᱦᱞᱮ ᱱᱚᱣᱟ ᱨᱮᱫᱚ ᱯᱟᱲᱦᱟᱣ ᱠᱟᱛᱮ ᱛᱚ ᱵᱟᱹᱵᱩ ᱟᱢ ᱫᱚ ᱱᱚᱣᱟ ᱫᱚ ᱞᱟᱜᱟᱣ ᱢᱮᱭᱟ᱾ ᱮᱠᱫᱚᱢ᱾ ᱚᱱᱠᱟ ᱜᱮ᱾